ᱡᱮ ᱛᱤᱦᱤᱧ ᱱᱤᱭᱟᱹ ᱯᱨᱳᱜᱨᱟᱢ, ᱱᱤᱭᱟᱹ ᱡᱟᱞᱥᱟ ᱯᱮ ᱫᱚᱦᱚ ᱟᱠᱟᱫ, ᱟᱯᱮ ᱯᱮ ᱟᱸᱡᱚᱢ ᱞᱮᱫᱟ, ᱚᱱᱟ ᱤᱥᱛᱤᱦᱟᱨ ᱯᱮ ᱯᱟᱲᱦᱟᱣ ᱞᱮᱫᱟ ᱡᱮ ᱟᱵᱫᱩᱨ ᱨᱟᱦᱤᱢ ᱴᱩᱰᱩ, ᱡᱮ ᱟᱞᱞᱟᱦ ᱯᱟᱠ ᱨᱟᱵᱵᱩᱞ ᱤᱡᱽᱡᱚᱛ ᱱᱤᱭᱟᱹ ᱫᱷᱟᱹᱨᱛᱤ ᱟᱨ ᱥᱤᱨᱢᱟᱭ ᱵᱮᱱᱟᱣ ᱠᱟᱫᱟ᱾ ᱢᱩᱥᱚᱞᱢᱟᱱ ᱠᱚ ᱢᱮᱱ ᱮᱫᱟ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱧᱩᱛᱩᱢ ᱛᱮ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱟᱨ ᱱᱚᱣᱟ ᱫᱚ ᱟᱵᱚ ᱥᱟᱱᱛᱟᱲ ᱠᱚ ᱞᱟᱹᱜᱤᱫ, ᱚᱠᱚᱭ ᱫᱚ ᱱᱤᱛᱚᱜ ᱮᱴᱟᱜ ᱮᱴᱟᱜ ᱫᱷᱚᱨᱚᱢ ᱠᱚ ᱟᱯᱱᱟᱨᱮᱫ ᱠᱟᱱ, ᱤᱥᱞᱟᱢ ᱫᱷᱚᱨᱚᱢ ᱚᱠᱚᱭ ᱠᱚ ᱢᱟᱱᱟᱣᱮᱫ ᱠᱟᱱ, ᱩᱱᱠᱩ ᱫᱚ ᱢᱩᱥᱞᱟᱹ ᱠᱚ ᱢᱮᱛᱟ ᱠᱚᱣᱟ᱾ ᱛᱚ ᱴᱷᱤᱠ ᱚᱱᱮ ᱚᱱᱠᱟ ᱞᱮᱠᱟ ᱛᱮᱜᱮ ᱛᱤᱦᱤᱧ ᱱᱩᱭ ᱚᱠᱚᱭ ᱫᱚ ᱠᱟᱱᱟᱭ ᱟᱵᱫᱩᱞ ᱥᱟᱞᱟᱢ ᱴᱩᱰᱩ, ᱴᱷᱤᱠ ᱜᱮᱭᱟ, ᱱᱩᱭᱟᱜ ᱧᱩᱛᱩᱢ ᱫᱚ ᱠᱟᱱ ᱛᱟᱭᱟ ᱟᱵᱫᱩᱞ ᱥᱟᱞᱟᱢ ᱴᱩᱰᱩ᱾ ᱟᱨ ᱱᱩᱭ ᱫᱚ ᱜᱳᱰᱰᱟ ᱡᱮᱞᱟ ᱨᱮᱱ ᱠᱟᱱ ᱜᱮᱭᱟ, ᱡᱷᱟᱲᱠᱷᱚᱸᱰ ᱨᱮᱜᱮ ᱯᱟᱲᱟᱜ ᱠᱟᱱᱟ᱾ ᱛᱚ ᱜᱳᱰᱰᱟ ᱡᱮᱞᱟ ᱨᱮᱱ ᱠᱟᱱ ᱜᱮᱭᱟ᱾ ᱟᱨ ᱱᱩᱭ ᱫᱚ ᱟᱵᱫᱩᱞ ᱨᱟᱦᱤᱢ ᱴᱩᱰᱩᱭ ᱦᱮᱡ ᱠᱚᱜᱼᱟ᱾ ᱟᱨ ᱩᱱᱤᱭᱟᱜ ᱜᱮ ᱵᱟᱵᱚᱫ ᱨᱮ, ᱢᱟᱱᱮ ᱩᱱᱤᱭᱟᱜ ᱵᱟᱵᱚᱫ ᱨᱮᱜᱮ ᱛᱮᱦᱮᱧ ᱫᱚ ᱛᱟᱦᱮᱸ ᱠᱟᱱᱟ᱾ ᱢᱮᱱᱠᱷᱟᱱ ᱩᱱᱤ ᱪᱮᱫ ᱵᱟᱭ ᱵᱮᱥᱛᱚᱭᱮᱱ, ᱚᱱᱟ ᱠᱷᱟᱹᱛᱤᱨ ᱛᱮ ᱟᱵᱫᱩᱞ ᱨᱟᱦᱤᱢ ᱴᱩᱰᱩ ᱫᱚ ᱵᱟᱭ ᱦᱮᱡ ᱫᱟᱲᱮᱭᱟᱫᱟ᱾ ᱢᱮᱱᱠᱷᱟᱱ ᱱᱤᱛᱚᱜ ᱚᱠᱚᱭ ᱞᱮᱠᱪᱟᱨᱮᱫ ᱠᱟᱱᱟ, ᱚᱠᱚᱭ ᱵᱷᱟᱥᱚᱱᱮᱫ ᱠᱟᱱᱟ, ᱩᱱᱤᱭᱟᱜ ᱧᱩᱛᱩᱢ ᱫᱚ ᱠᱟᱱ ᱛᱟᱭᱟ ᱟᱵᱫᱩᱞ ᱥᱟᱞᱟᱢ ᱴᱩᱰᱩ᱾ ᱛᱚ ᱠᱮᱴᱮᱡᱟᱱ ᱦᱚᱲ ᱢᱟᱱᱮ ᱚᱱᱟ ᱜᱳᱰᱰᱟ ᱡᱮᱞᱟ, ᱢᱟᱱᱮ ᱡᱟᱹᱥᱛᱤ ᱠᱟᱛᱮ ᱵᱚᱱ ᱵᱟᱲᱟᱭᱟ ᱚᱱᱟ ᱡᱷᱟᱲᱠᱷᱚᱸᱰ ᱨᱮᱫᱚ ᱥᱮ ᱚᱱᱟ ᱯᱟᱹᱠᱩᱲ ᱨᱮᱫᱚ, ᱚᱱᱟ ᱠᱚᱨᱮ ᱛᱤᱱᱟᱹᱜ ᱱᱤᱛᱚᱜ ᱢᱩᱥᱞᱟᱹ ᱢᱮᱱᱟᱜ ᱠᱚᱣᱟ, ᱛᱚ ᱱᱩᱠᱩ ᱫᱚ ᱠᱷᱟᱥ ᱠᱟᱨᱠᱮ ᱢᱟᱱᱮ ᱟᱹᱰᱤ ᱡᱟᱹᱥᱛᱤ ᱜᱮ ᱚᱱᱟ ᱡᱟᱭᱜᱟ ᱠᱚ ᱠᱟᱵᱷᱟᱨ ᱟᱠᱟᱫᱟ᱾ ᱟᱨ ᱩᱱᱠᱩ ᱜᱮ ᱡᱟᱹᱥᱛᱤ ᱫᱷᱚᱨᱚᱢ ᱯᱨᱚᱪᱟᱨ ᱠᱟᱛᱮ ᱛᱚ ᱟᱠᱚᱣᱟᱜ ᱫᱷᱚᱨᱚᱢ ᱨᱮᱠᱚ ᱠᱚᱱᱵᱷᱟᱨᱴ ᱟᱠᱟᱫ ᱠᱚᱣᱟ᱾ ᱟᱨ ᱚᱱᱟ ᱫᱚ ᱠᱟᱱᱟ ᱤᱥᱞᱟᱢ ᱫᱷᱚᱨᱚᱢ᱾ ᱡᱟᱦᱟᱸ ᱛᱤᱱᱟᱹᱜ ᱟᱵᱚ ᱵᱚᱱ ᱵᱟᱰᱟᱭᱟ ᱟᱨ ᱵᱚᱱ ᱧᱮᱞ ᱟᱹᱜᱩ ᱠᱟᱫᱟ, ᱚᱠᱟ ᱫᱚ ᱥᱟᱹᱨᱤᱭᱟᱜ ᱟᱨ ᱥᱟᱪᱪᱟᱭ, ᱚᱱᱟ ᱫᱚ ᱠᱟᱱᱟ ᱤᱥᱟᱹᱭ ᱫᱷᱚᱨᱚᱢ᱾ ᱟᱨ ᱚᱱᱟ ᱨᱮᱜᱮ ᱡᱚᱛᱚᱣᱟᱜ ᱫᱚ ᱢᱮᱱᱟᱜᱼᱟ᱾ ᱟᱨ ᱚᱱᱟ ᱫᱚ ᱪᱮᱫ ᱞᱮᱠᱟᱛᱮ, ᱟᱯᱮᱧ ᱞᱟᱹᱭ ᱯᱮᱭᱟ᱾ ᱛᱚ ᱱᱩᱭ ᱟᱵᱫᱩᱞ ᱥᱟᱞᱟᱢ ᱴᱩᱰᱩ ᱚᱠᱟᱭ ᱨᱚᱲᱮᱫ ᱠᱟᱱᱟ, ᱛᱚ ᱟᱫᱟᱢ ᱦᱟᱣᱟ ᱵᱟᱵᱚᱫ ᱨᱮᱭᱟᱜ ᱠᱟᱛᱷᱟᱭ ᱞᱟᱹᱭ ᱦᱚᱪᱚᱭᱮᱫ ᱠᱟᱱᱟ᱾ ᱢᱮᱱᱠᱷᱟᱱ ᱟᱡ ᱨᱮᱱ ᱫᱩᱛ ᱠᱚᱠᱚ ᱞᱟᱹᱭ ᱞᱮᱫᱟ ᱵᱚᱞᱮ, ᱤᱥᱚᱨ ᱨᱮᱱ ᱱᱟᱵᱤ ᱠᱚᱠᱚ ᱥᱮ ᱫᱩᱛ ᱠᱚᱠᱚ ᱨᱚᱲ ᱞᱮᱫᱟ, ᱪᱮᱫᱟᱜ ᱮᱢ ᱵᱮᱱᱟᱣ ᱮᱭᱟ? ᱛᱚ ᱚᱱᱟ ᱞᱟᱹᱜᱤᱫ ᱛᱮᱢᱟ ᱟᱞᱮ ᱢᱮᱱᱟᱜ ᱞᱮ᱾ ᱦᱮᱸ, ᱛᱚ ᱱᱚᱣᱟ ᱫᱚ ᱟᱭᱟᱜ ᱢᱚᱪᱟ ᱠᱷᱚᱱ ᱟᱸᱡᱚᱢᱚᱜ ᱠᱟᱱᱟ ᱟᱨ ᱠᱳᱨᱟᱱ ᱥᱮᱫ ᱞᱮᱠᱟ ᱛᱮᱜᱮ ᱟᱵᱚᱭ ᱞᱟᱹᱭ ᱟᱵᱚᱱ ᱠᱟᱱᱟ᱾ ᱟᱫᱚ ᱡᱟᱦᱟᱸ ᱥᱮᱫ ᱞᱮᱠᱟ ᱛᱮᱜᱮ ᱞᱟᱹᱭ ᱟᱵᱚᱱ, ᱢᱮᱱᱠᱷᱟᱱ ᱛᱤᱦᱤᱧ ᱱᱩᱠᱩ ᱡᱮ, ᱛᱚ ᱟᱵᱚ ᱢᱮᱱ ᱞᱮᱠᱷᱟᱡ ᱡᱮ ᱱᱩᱠᱩ ᱫᱚ ᱮᱲᱮ ᱱᱟᱵᱤ ᱠᱟᱱᱟ ᱠᱚ᱾ ᱛᱤᱦᱤᱧ ᱵᱟᱭᱵᱮᱞ ᱨᱮ ᱪᱮᱫ ᱢᱮᱱᱮᱫ ᱠᱟᱱᱟ ᱩᱱᱠᱩ ᱵᱟᱵᱚᱫ ᱨᱮ ᱛᱤᱦᱤᱧ ᱟᱵᱚ ᱵᱚᱱ ᱞᱟᱹᱭ ᱟᱠᱚᱣᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱡᱮ ᱱᱩᱭ ᱟᱵᱫᱩᱞ ᱥᱟᱞᱟᱢ ᱴᱩᱰᱩ ᱵᱚᱱ ᱨᱤᱯᱞᱟᱭ ᱟᱭ ᱠᱟᱱᱟ᱾ ᱛᱚ ᱱᱩᱭ ᱢᱟᱱᱮ ᱜᱚᱜᱚ ᱢᱟᱨᱤᱭᱟᱢᱟᱜ ᱵᱟᱨᱮᱛᱮ ᱦᱟᱱᱟ ᱱᱚᱣᱟᱭ ᱨᱚᱲ ᱠᱟᱫᱟ᱾ ᱤᱱᱟᱹ ᱠᱟᱛᱮ ᱟᱫᱟᱢ ᱦᱟᱣᱟ, ᱤᱱᱟᱹ ᱠᱟᱛᱮ ᱟᱨᱦᱚᱸ ᱛᱮᱦᱮᱧ, ᱮ ᱟᱞᱮ ᱨᱮᱱ ᱵᱟᱵᱟ, ᱥᱮᱨᱢᱟ ᱨᱮ ᱢᱮᱱᱟᱜ ᱢᱮᱭᱟ, ᱟᱢᱟᱜ ᱧᱩᱛᱩᱢ ᱥᱩᱱᱩᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ ᱟᱨ ᱚᱛ ᱨᱮᱦᱚᱸ ᱚᱱᱠᱟ ᱵᱟᱲᱮ ᱯᱩᱨᱟᱹᱜ ᱢᱟ᱾ ᱟᱞᱮᱭᱟᱜ ᱫᱤᱱᱟᱹᱢ ᱡᱚᱢᱟᱜ ᱫᱮ ᱛᱮᱦᱮᱧ ᱮᱢᱟᱞᱮᱢ, ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮᱭᱟᱜ ᱠᱟᱹᱭ ᱟᱠᱟᱫ ᱠᱚᱞᱮ ᱤᱠᱟᱹ ᱠᱟᱠᱚ ᱠᱟᱱᱟ᱾ ᱟᱨ ᱵᱤᱰᱟᱹᱣ ᱨᱮ ᱟᱞᱚᱢ ᱟᱫᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ, ᱟᱢᱮᱱ᱾ ᱵᱤᱰᱟᱹᱣ ᱨᱮ ᱟᱞᱚᱢ ᱥᱮᱴᱮᱨ ᱞᱮᱭᱟ, ᱚᱱᱠᱟ ᱠᱟᱱᱟ᱾ ᱵᱤᱰᱟᱹᱣ ᱨᱮ ᱟᱞᱚᱢ ᱥᱮᱴᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ, ᱟᱢᱮᱱ᱾ ᱛᱚ ᱱᱩᱭ ᱫᱚ ᱵᱚᱞᱮ ᱚᱠᱟᱴᱟᱜ ᱤᱭᱟᱹ ᱨᱮ ᱵᱟᱭ ᱯᱟᱲᱦᱟᱣ ᱠᱟᱫᱟ, ᱦᱟᱱᱛᱮ ᱫᱚ ᱨᱟᱡᱽᱫᱟᱲᱤ ᱟᱨ ᱴᱷᱚᱱᱚᱠ ᱠᱚ ᱪᱮᱫ ᱠᱚᱪᱚ ᱯᱟᱲᱦᱟᱣ ᱤᱭᱟᱹ ᱠᱮᱫᱟᱭ, ᱚᱱᱠᱟ ᱵᱚᱞᱮ ᱠᱚ ᱵᱤᱫᱽᱫᱟ᱾ ᱢᱮᱱᱠᱷᱟᱱ ᱤᱧ ᱫᱚ ᱡᱟᱥᱴ ᱤᱧ ᱨᱤᱯᱞᱟᱭᱮᱫ ᱠᱟᱱᱟ, ᱱᱚᱣᱟ ᱫᱚ ᱵᱩᱡᱷᱟᱹᱣ ᱠᱟᱜ ᱢᱮ᱾ ᱮᱱᱛᱮ ᱤᱧ ᱫᱚ ᱦᱟᱱᱛᱮ ᱫᱚ ᱵᱟᱹᱧ ᱵᱟᱲᱟᱭᱟ, ᱡᱟ ᱠᱚᱭᱡᱚᱢ ᱯᱩᱛᱷᱤ ᱨᱤᱧ ᱧᱟᱢ ᱠᱟᱫᱟ ᱚᱱᱟ ᱜᱮ ᱤᱧ ᱫᱚᱧ ᱵᱤᱱᱛᱤᱭᱟ, ᱟᱨ ᱚᱱᱟ ᱫᱚ ᱵᱟᱭᱵᱮᱞ ᱨᱮᱦᱚᱸ ᱚᱞ ᱜᱮ ᱢᱮᱱᱟᱜᱼᱟ᱾ ᱟᱨ ᱦᱩᱭ ᱫᱟᱲᱮᱭᱟᱜᱼᱟ ᱚᱠᱚᱭ ᱠᱚᱣᱟᱜ ᱵᱟᱭᱵᱮᱞ ᱨᱮᱫᱚ ᱚᱞ ᱡᱩᱴᱤᱡ ᱠᱟᱫᱟ ᱠᱚ ᱥᱮ ᱠᱚ ᱤᱭᱟᱹ ᱵᱷᱚᱨᱟᱣ ᱡᱟᱹᱴᱤᱡ ᱠᱟᱫᱟ, ᱢᱮᱱᱠᱷᱟᱱ ᱠᱟᱛᱷᱚᱞᱤᱠᱟᱜ ᱵᱟᱭᱵᱮᱞ ᱨᱮᱫᱚ ᱚᱱᱠᱟ ᱫᱚ ᱵᱟᱹᱱᱩᱜᱼᱟ᱾ ᱛᱚ ᱚᱱᱟ ᱫᱚ ᱡᱟᱧ ᱞᱟᱹᱭ ᱦᱚᱪᱚ ᱠᱮᱫᱟ ᱥᱮ ᱚᱱᱟᱧ ᱵᱤᱱᱛᱤ ᱠᱮᱫᱟ, ᱮ ᱟᱞᱮ ᱨᱮᱱ ᱵᱟᱵᱟ᱾ ᱛᱚ ᱴᱷᱤᱠ ᱜᱮᱭᱟ, ᱟᱢ ᱦᱚᱸ ᱟᱯᱮᱭᱟᱜ ᱞᱮᱠᱟᱛᱮᱢ ᱵᱤᱱᱛᱤ ᱠᱮᱫᱟᱢ ᱥᱮᱢ ᱪᱤᱠᱟᱹ ᱠᱮᱫᱟᱢ, ᱟᱨ ᱟᱢᱮᱢ ᱢᱮᱱᱮᱫ ᱠᱟᱱᱟ ᱵᱚᱞᱮ ᱟᱢᱤᱱ᱾ ᱛᱚ ᱟᱞᱮ ᱤᱥᱟᱹᱭ ᱦᱚᱲ ᱫᱚ ᱟᱢᱤᱱ ᱫᱚ ᱵᱟᱞᱮ ᱨᱚᱲᱟ, ᱨᱚᱲᱟᱞᱮ ᱟᱢᱮᱱ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ ᱟᱨ ᱱᱚᱝᱠᱟᱱᱟᱜ ᱵᱷᱤᱰᱤᱭᱳ ᱟᱯᱮ ᱠᱚ ᱛᱟᱞᱟᱨᱮ ᱟᱹᱜᱩᱭ ᱦᱩᱭᱩᱜ ᱠᱟᱱ ᱫᱚ ᱟᱹᱰᱤ ᱢᱩᱥᱠᱤᱞ ᱠᱟᱛᱮ᱾ ᱛᱚ ᱱᱚᱣᱟ ᱵᱷᱤᱰᱤᱭᱳ ᱟᱵᱚ ᱵᱚᱱ ᱫᱮᱠᱷᱟᱣᱟᱭᱟ ᱟᱨ ᱩᱱᱠᱩ ᱚᱠᱚᱭ ᱠᱚ ᱪᱟᱞᱟᱣ ᱠᱟᱱᱟ ᱚᱱᱟ ᱫᱷᱚᱨᱚᱢ ᱨᱮᱠᱚ ᱠᱚᱱᱵᱷᱟᱨᱴ ᱠᱟᱱᱟ, ᱡᱟᱛᱮ ᱱᱚᱣᱟ ᱢᱟᱱᱮ ᱡᱤᱥᱩᱭ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ ᱟᱵᱚ ᱨᱤᱯᱞᱟᱭ ᱵᱚᱱ ᱮᱢᱟ ᱠᱚᱣᱟ, ᱮᱱᱛᱮ ᱱᱚᱣᱟ ᱫᱚ ᱥᱟᱪᱪᱟᱭ ᱥᱮ ᱥᱟᱹᱨᱤᱭᱟᱜ ᱨᱤᱯᱞᱟᱭ ᱠᱟᱱᱟ᱾ ᱛᱚ ᱱᱚᱣᱟ ᱵᱷᱤᱰᱤᱭᱳ ᱧᱮᱞ ᱤᱫᱤ ᱯᱮ, ᱢᱟᱱᱮᱧ ᱫᱮᱠᱷᱟᱣ ᱟᱯᱮ ᱠᱟᱱᱟ᱾ ᱟᱨᱟᱢ ᱠᱟᱱᱟ, ᱟᱢ ᱞᱮ ᱥᱟᱨᱦᱟᱣᱟᱢ ᱠᱟᱱᱟ᱾ ᱟᱞᱞᱟᱭ ᱢᱮᱱ ᱠᱮᱫᱟ, ᱤᱧ ᱪᱮᱫ ᱤᱧ ᱵᱟᱲᱟᱭᱟ, ᱚᱱᱟ ᱟᱯᱮ ᱵᱟᱯᱮ ᱵᱟᱲᱟᱭᱟ᱾ ᱟᱫᱚ ᱚᱱᱟ ᱛᱟᱭᱚᱢ ᱩᱱᱤ ᱢᱤᱫᱴᱮᱱ ᱢᱟᱱᱣᱟᱭ ᱵᱮᱱᱟᱣ ᱞᱮᱫᱮᱭᱟ, ᱩᱱᱤᱭᱟᱜ ᱧᱩᱛᱩᱢᱮ ᱫᱚᱦᱚ ᱠᱮᱫᱟ ᱟᱫᱚᱢ ᱟᱞᱟᱭᱦᱤᱥ ᱥᱟᱞᱟᱢ᱾ ᱛᱚ ᱜᱚᱜᱚ ᱟᱨ ᱵᱟᱵᱟ ᱟᱨ ᱢᱤᱥᱨᱟ ᱠᱚ, ᱟᱫᱚ ᱴᱟᱭᱤᱢ ᱵᱟᱹᱱᱩᱜᱼᱟ ᱤᱧ ᱴᱷᱮᱡ ᱡᱮ ᱱᱤᱛᱚᱜ ᱟᱫᱚ ᱥᱚᱨᱴ ᱨᱮ ᱤᱧ ᱠᱟᱛᱷᱟᱧ ᱤᱭᱟᱹᱭᱮᱫᱟ᱾ ᱟᱫᱚ ᱩᱱᱤ ᱟᱫᱚᱢ ᱟᱞᱟᱭᱦᱤᱥ ᱥᱟᱞᱟᱢ ᱛᱤᱱ ᱨᱮ ᱵᱮᱱᱟᱣ ᱠᱮᱫᱮᱭᱟ, ᱵᱮᱱᱟᱣ ᱠᱟᱛᱮ ᱩᱱᱠᱩ ᱯᱷᱟᱨᱤᱥᱛᱟ, ᱩᱱᱠᱩ ᱫᱩᱛᱮ ᱢᱮᱛᱟᱜ ᱠᱚᱣᱟ ᱡᱮ ᱱᱩᱭ ᱰᱚᱵᱚᱜ ᱟᱭ ᱯᱮ, ᱱᱩᱭ ᱥᱟᱨᱦᱟᱣ ᱟᱭ ᱯᱮ᱾ ᱟᱫᱚ ᱡᱚᱛᱚ ᱯᱷᱟᱨᱤᱥᱛᱟ ᱠᱚ ᱡᱚᱦᱟᱨ ᱟᱫᱮᱭᱟ, ᱡᱚᱛᱚ ᱯᱷᱟᱨᱤᱥᱛᱟ ᱠᱚ ᱰᱚᱵᱚᱜ ᱟᱫᱮᱭᱟ, ᱢᱮᱱᱠᱷᱟᱱ ᱢᱤᱫᱴᱮᱱ ᱯᱷᱟᱨᱤᱥᱛᱟ, ᱩᱱᱠᱩ ᱯᱷᱟᱨᱤᱥᱛᱟ ᱠᱚᱨᱮᱱ ᱞᱤᱰᱟᱨ, ᱩᱱᱤ ᱵᱟᱭ ᱰᱚᱵᱚᱜ ᱟᱫᱮᱭᱟ᱾ ᱟᱫᱚ ᱚᱱᱟ ᱛᱟᱭᱚᱢ ᱩᱱᱤ ᱟᱞᱞᱟᱭ ᱢᱮᱛᱟ ᱫᱮᱭᱟ ᱡᱮ ᱱᱚᱰᱮ ᱠᱷᱚᱡ ᱟᱢ ᱯᱷᱟᱨᱟᱠᱚᱜ ᱢᱮ᱾ ᱟᱫᱚ ᱱᱤᱭᱟᱹ ᱦᱤᱥᱴᱨᱤ, ᱱᱤᱭᱟᱹ ᱠᱤᱥᱥᱟᱹ, ᱱᱤᱭᱟᱹ ᱞᱮᱠᱪᱟᱨ ᱟᱹᱰᱤ ᱡᱤᱞᱤᱧ ᱢᱮᱱᱟᱜᱼᱟ, ᱢᱮᱱᱠᱷᱟᱱ ᱤᱧ ᱴᱷᱮᱡ ᱴᱟᱭᱤᱢ ᱵᱟᱹᱱᱩᱜᱼᱟ᱾ ᱟᱫᱚ ᱜᱚᱜᱚ ᱟᱨ ᱵᱟᱵᱟ ᱟᱨ ᱢᱤᱥᱨᱟ ᱠᱚ, ᱟᱯᱮ ᱛᱤᱱ ᱨᱮᱯᱮ ᱜᱤᱨᱡᱟᱹᱜ ᱠᱟᱱᱟ? ᱡᱮ ᱤᱧ ᱦᱚᱸᱧ ᱜᱤᱨᱡᱟᱹᱜ ᱠᱟᱱ ᱛᱟᱦᱮᱸᱜᱼᱟ, ᱤᱧ ᱦᱚᱸ ᱤᱥᱟᱹᱭ ᱠᱚᱲᱟ ᱜᱤᱧ ᱛᱟᱦᱮᱸ ᱠᱟᱱᱟ᱾ ᱟᱫᱚ ᱢᱤᱫᱴᱮᱱ ᱠᱩᱨᱟᱱ ᱠᱷᱚᱡ ᱟᱭᱟᱛ ᱤᱧ ᱯᱟᱲᱦᱟᱣ ᱮᱫᱟ, ᱡᱮ ᱟᱞᱮ ᱞᱮ ᱛᱤᱱ ᱨᱮᱞᱮ ᱰᱚᱵᱚᱜ ᱮᱫᱟ, ᱩᱱᱨᱮ ᱪᱮᱫ ᱥᱩᱨᱟ ᱞᱮ ᱯᱟᱲᱦᱟᱣ ᱮᱫᱟ, ᱟᱯᱮ ᱟᱸᱡᱚᱢ ᱛᱟᱵᱚᱱ ᱯᱮ᱾ ᱟᱨ ᱢᱤᱫ ᱵᱟᱨ ᱠᱟᱛᱷᱟ ᱞᱟᱹᱭ ᱠᱟᱛᱮ ᱤᱧ ᱤᱧᱟᱹᱜ ᱞᱮᱠᱪᱟᱨ ᱤᱧ ᱪᱟᱵᱟᱭᱟ᱾ ᱛᱤᱱᱨᱮ ᱢᱩᱥᱚᱞᱢᱟᱱ ᱠᱚ ᱰᱚᱵᱚᱜ ᱮᱫᱟ, ᱥᱚᱨᱵᱚᱯᱨᱚᱛᱷᱚᱢ ᱚᱱᱟ ᱥᱩᱨᱟ ᱠᱚ ᱯᱟᱴ ᱮᱫᱟ᱾ ᱚᱱᱟ ᱥᱩᱨᱟ ᱫᱚ ᱪᱮᱫ ᱠᱟᱱᱟ? ᱵᱤᱥᱢᱤᱞᱞᱟᱦᱤᱨ ᱨᱟᱦᱢᱟᱱᱤᱨ ᱨᱟᱦᱤᱢ᱾ ᱟᱞᱦᱟᱢᱫᱩᱞᱤᱞᱞᱟᱦᱤ ᱨᱟᱵᱵᱤᱞ ᱟᱞᱟᱢᱤᱱ, ᱟᱨ ᱨᱟᱦᱢᱟᱱᱤᱨ ᱨᱟᱦᱤᱢ, ᱢᱟᱞᱤᱠᱤ ᱭᱟᱣᱢᱤᱫᱫᱤᱱ, ᱤᱭᱭᱟᱠᱟ ᱱᱟ'ᱵᱩᱫᱩ ᱣᱟ ᱤᱭᱭᱟᱠᱟ ᱱᱟᱥᱛᱟᱭᱤᱱ, ᱤᱦᱫᱤᱱᱟᱥ ᱥᱤᱨᱟᱛᱟᱞ ᱢᱩᱥᱛᱟᱠᱤᱢ, ᱥᱤᱨᱟᱛᱟᱞ ᱞᱟযᱤᱱᱟ ᱟᱱ'ᱟᱢᱛᱟ ᱟᱞᱟᱭᱦᱤᱢ, ᱜᱟᱭᱨᱤᱞ ᱢᱟᱜᱫᱩᱵᱤ ᱟᱞᱟᱭᱦᱤᱢ ᱣᱟᱞᱟᱫᱫᱟᱞᱞᱤᱱ᱾ ᱟᱢᱤᱱ᱾ ᱱᱤᱭᱟᱹ ᱥᱩᱨᱟ ᱯᱟᱲᱦᱟᱣ ᱠᱟᱛᱮ ᱚᱱᱟ ᱱᱟᱢᱟᱡᱽ ᱠᱚ ᱮᱦᱚᱵ ᱮᱫᱟ᱾ ᱟᱨ ᱟᱯᱮ ᱤᱥᱟᱹᱭ ᱦᱚᱲ ᱡᱮ ᱜᱤᱨᱡᱟᱹᱜ ᱠᱟᱱᱟ ᱯᱮ, ᱯᱟᱹᱦᱤᱞ ᱨᱮ ᱪᱮᱫ ᱯᱮ ᱯᱟᱲᱦᱟᱣ ᱮᱫᱟ? ᱮ ᱟᱞᱮ ᱨᱮᱱ ᱵᱟᱵᱟ, ᱥᱮᱨᱢᱟ ᱨᱮ ᱢᱮᱱᱟᱜ ᱢᱮᱭᱟ, ᱟᱢᱟᱜ ᱧᱩᱛᱩᱢ ᱥᱚᱱᱚᱛᱚᱜ ᱛᱟᱢᱟ, ᱟᱢᱟᱜ ᱨᱟᱡᱽ ᱦᱩᱭᱩᱜ ᱛᱟᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮᱦᱚᱸ ᱚᱛ ᱨᱮᱦᱚᱸ ᱚᱱᱠᱟ ᱵᱟᱲᱟ ᱦᱩᱭᱩᱜ ᱛᱟᱢᱟ᱾ ᱟᱞᱮᱭᱟᱜ ᱫᱤᱱᱟᱹᱢ ᱡᱚᱢᱟᱜ ᱫᱮ ᱛᱮᱦᱮᱧ ᱮᱢᱟᱞᱮᱭᱟ᱾ ᱟᱞᱮᱭᱟᱜ ᱠᱟᱹᱭ ᱠᱩᱭ ᱠᱟᱛᱷᱟ ᱟᱞᱮᱢ ᱪᱮᱫ ᱞᱮᱠᱟᱞᱮ ᱠᱟᱹᱭ ᱠᱟᱜ ᱠᱚᱞᱮ ᱠᱟᱠᱚ ᱠᱟᱱᱟ᱾ ᱟᱨ ᱵᱤᱰᱟᱹᱣ ᱨᱮ ᱟᱞᱚᱢ ᱥᱮᱴᱮᱨ ᱞᱮᱭᱟ, ᱢᱮᱱᱠᱷᱟᱱ ᱵᱟᱹᱲᱤᱡ ᱠᱚ ᱠᱷᱚᱱ ᱵᱟᱧᱪᱟᱣ ᱞᱮᱢ᱾ ᱪᱮᱫᱟᱜ ᱡᱮ ᱨᱟᱡᱽ ᱟᱭᱫᱟᱹᱨᱤ ᱟᱨ ᱥᱟᱵᱟᱥᱤ ᱡᱟᱭ ᱡᱩᱜᱽ ᱟᱢᱟᱜ ᱜᱮ ᱦᱩᱭᱩᱜ ᱛᱟᱢᱟ᱾ ᱟᱢᱤᱱ᱾ ᱟᱯᱮ ᱦᱚᱸ ᱟᱢᱤᱱ ᱯᱮ ᱢᱮᱱ ᱮᱫᱟ, ᱤᱧ ᱦᱚᱸ ᱟᱢᱤᱱᱤᱧ ᱢᱮᱱᱮᱫ ᱠᱟᱱ ᱛᱟᱦᱮᱸᱜᱼᱟ᱾ ᱢᱮᱱᱠᱷᱟᱱ ᱩᱱᱤ ᱤᱥᱟ ᱟᱞᱟᱭᱦᱤ ᱥᱟᱞᱟᱢ, ᱩᱱᱤ ᱡᱤᱥᱩ ᱢᱟᱹᱥᱤ, ᱚᱱᱟ ᱤᱥᱟᱹᱭ ᱦᱚᱲ ᱠᱚ ᱢᱮᱱ ᱮᱫᱟ, ᱟᱫᱚ ᱩᱱᱤ ᱡᱤᱥᱩ ᱢᱟᱹᱥᱤ ᱫᱚ ᱤᱥᱚᱨ ᱦᱚᱯᱚᱱ ᱠᱟᱱᱟᱭ, ᱢᱮᱱᱠᱷᱟᱱ ᱤᱥᱚᱨ ᱦᱚᱯᱚᱱ ᱫᱚᱭ ᱵᱟᱝ ᱠᱟᱱᱟ᱾ ᱟᱵᱚ ᱫᱚ ᱮᱴᱟᱜ ᱥᱮᱫ ᱠᱷᱚᱡ ᱫᱚ ᱵᱟᱵᱚᱱ ᱮᱦᱚᱵᱟ᱾ ᱢᱩᱴᱷᱟᱹ ᱛᱮ ᱱᱩᱭ ᱚᱠᱟᱭ ᱞᱟᱹᱭᱮᱫ ᱠᱟᱱᱟ, ᱵᱚᱞᱮ ᱟᱞᱞᱟ ᱵᱚᱞᱮ ᱫᱷᱟᱹᱨᱛᱤ ᱵᱮᱱᱟᱣ ᱠᱟᱫᱟ᱾ ᱦᱮᱸ, ᱟᱨ ᱛᱤᱦᱤᱧ ᱚᱠᱟᱭ ᱞᱟᱹᱭ ᱦᱚᱪᱚᱭᱮᱫ ᱠᱟᱱ, ᱚᱱᱟ ᱵᱟᱵᱚᱛ ᱨᱮ ᱛᱤᱦᱤᱧ ᱟᱵᱚ ᱵᱚᱱ ᱢᱮᱱ ᱦᱚᱪᱚᱭᱮᱫ ᱠᱟᱱᱟ, ᱵᱚᱞᱮ ᱟᱞᱞᱟ ᱪᱮᱫ ᱞᱮᱠᱟᱛᱮ ᱫᱷᱟᱹᱨᱛᱤ ᱵᱮᱱᱟᱣ ᱠᱟᱫᱟ᱾ ᱛᱚ ᱩᱱᱤ ᱤᱥᱚᱨ ᱚᱠᱚᱭ ᱠᱟᱱᱟ, ᱟᱨ ᱡᱤᱥᱩ ᱢᱟᱹᱥᱤ ᱚᱠᱚᱭ ᱠᱟᱱᱟ, ᱟᱨ ᱥᱚᱱᱚᱛ ᱟᱛᱢᱟ ᱚᱠᱚᱭ ᱠᱟᱱᱟ, ᱛᱤᱦᱤᱧ ᱫᱚ ᱟᱵᱚ ᱵᱚᱱ ᱞᱟᱹᱭ ᱟᱭᱟ, ᱴᱷᱤᱠ ᱜᱮᱭᱟ? ᱟᱨ ᱱᱩᱭ ᱢᱮᱱ ᱦᱚᱪᱚᱭᱮᱫ ᱠᱟᱱᱟ ᱵᱚᱞᱮ ᱤᱥᱚᱨ ᱨᱮᱱ ᱦᱚᱯᱚᱱ ᱜᱮ ᱵᱟᱝ ᱠᱟᱱᱟ, ᱡᱤᱥᱩ ᱢᱟᱹᱥᱤ ᱫᱚ ᱵᱚᱞᱮ ᱤᱥᱚᱨ ᱦᱚᱯᱚᱱ ᱜᱮ ᱵᱟᱝ ᱠᱟᱱᱟ᱾ ᱛᱚ ᱡᱩᱫᱤ ᱤᱥᱚᱨ ᱦᱚᱯᱚᱱᱮ ᱵᱟᱝ ᱠᱟᱱ ᱠᱷᱟᱡ, ᱛᱚᱵᱮ ᱠᱷᱟᱱ ᱯᱟᱹᱦᱤᱞ ᱪᱮᱯᱴᱟᱨ, ᱚᱠᱟ ᱫᱚ ᱵᱟᱭᱵᱮᱞ ᱨᱮᱭᱟᱜ ᱡᱮᱱᱮᱥᱤᱥ ᱨᱮ, ᱚᱠᱟ ᱫᱚ ᱯᱟᱹᱦᱤᱞ ᱪᱮᱯᱴᱟᱨ ᱨᱮ, ᱥᱤᱨᱡᱟᱹᱣ ᱯᱩᱛᱷᱤ ᱨᱮ, ᱚᱸᱰᱮ ᱪᱮᱫᱟᱜ ᱚᱞ ᱠᱟᱱᱟ? ᱛᱚᱵᱮ ᱟᱵᱚ ᱫᱚ ᱟᱵᱚᱣᱟᱜ ᱢᱩᱴᱷᱟᱹᱱ ᱟᱨ ᱩᱨᱜᱟᱹᱱ ᱞᱮᱠᱟᱜᱮ ᱢᱟᱱᱣᱟ ᱵᱚᱱ ᱵᱮᱱᱟᱣ ᱠᱚᱢᱟ᱾ ᱟᱵᱚ ᱫᱚ ᱚᱠᱚᱭᱮ ᱨᱚᱲ ᱮᱫᱟ? ᱩᱱ ᱥᱚᱢᱚᱭ ᱨᱮᱫᱚ ᱚᱠᱚᱭ ᱢᱮᱛᱟᱜ ᱠᱚ ᱛᱟᱦᱮᱸ ᱠᱟᱱᱟ ᱤᱥᱚᱨ ᱵᱟᱵᱟ ᱫᱚ? ᱩᱱ ᱥᱚᱢᱚᱭ ᱨᱮᱫᱚ ᱯᱮ ᱦᱚᱲ ᱠᱚ ᱛᱟᱦᱮᱸ ᱠᱟᱱᱟ, ᱟᱨ ᱩᱱᱠᱩ ᱫᱚ ᱠᱟᱱᱟ ᱠᱚ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ᱾ ᱱᱚᱣᱟ ᱵᱟᱵᱚᱛ ᱨᱮ ᱱᱟᱣᱟ ᱱᱤᱭᱚᱢ ᱵᱟᱭᱵᱮᱞ ᱨᱮᱦᱚᱸ ᱢᱮᱱᱟᱜᱼᱟ, ᱟᱨ ᱡᱚᱦᱚᱱᱟᱜ ᱵᱷᱟᱹᱜᱤ ᱥᱚᱢᱵᱟᱫ ᱨᱮᱦᱚᱸ ᱚᱞ ᱢᱮᱱᱟᱜᱼᱟ ᱡᱮ ᱡᱤᱥᱩ ᱢᱟᱹᱥᱤ ᱫᱚ ᱤᱥᱚᱨ ᱠᱟᱱᱟᱭ᱾ ᱟᱨ ᱡᱚᱦᱚᱱᱟᱜ ᱵᱷᱟᱹᱜᱤ ᱥᱚᱢᱵᱟᱫ ᱨᱮᱢᱟ ᱚᱸᱰᱮ ᱢᱟ ᱠᱷᱩᱫ ᱟᱡ ᱜᱮ ᱢᱮᱱᱮᱫ ᱠᱟᱱ, ᱤᱥᱚᱨ ᱫᱚ ᱠᱟᱛᱷᱟ ᱜᱮ ᱛᱟᱦᱮᱸ ᱠᱟᱱᱟ, ᱤᱥᱚᱨ ᱥᱟᱶᱛᱮ ᱠᱟᱛᱷᱟᱭ ᱛᱟᱦᱮᱸ ᱠᱟᱱᱟ᱾ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱡᱮ ᱡᱤᱥᱩ ᱢᱟᱹᱥᱤ ᱮᱛᱚᱦᱚᱵ ᱠᱷᱚᱱ ᱜᱮ ᱢᱮᱱᱟᱭᱟ, ᱤᱥᱚᱨ ᱥᱟᱶᱛᱮ ᱢᱮᱱᱟᱭᱟ᱾ ᱟᱨ ᱟᱹᱰᱤ ᱵᱟᱭᱵᱮᱞ ᱵᱚᱱ ᱯᱟᱲᱦᱟᱣ ᱞᱮᱠᱷᱟᱱ ᱵᱚᱞᱮ ᱚᱸᱰᱮ ᱵᱚᱱ ᱧᱟᱢᱟ ᱡᱤᱥᱩ ᱢᱟᱹᱥᱤ ᱪᱮᱫ ᱢᱮᱱᱮᱫ ᱠᱟᱱᱟ, "ᱤᱧ ᱟᱨ ᱟᱯᱩᱧ ᱛᱟᱹᱞᱤᱧ ᱫᱚ ᱩᱱᱤ ᱴᱷᱮᱱ ᱞᱤᱧ ᱪᱟᱞᱟᱜᱼᱟ᱾" ᱚᱠᱚᱭ ᱴᱷᱮᱱ? ᱟᱢ ᱴᱷᱮᱱ, ᱟᱢ ᱴᱷᱮᱱ ᱠᱤᱱ ᱦᱤᱡᱩᱜᱼᱟ᱾ ᱡᱤᱥᱩ ᱢᱟᱹᱥᱤ ᱠᱷᱩᱫ ᱮ ᱨᱚᱲ ᱠᱟᱫᱟ᱾ ᱦᱮᱸ, ᱟᱨ ᱪᱮᱫ ᱢᱮᱱ ᱠᱮᱫᱟ ᱡᱤᱥᱩ ᱢᱟᱹᱥᱤ? "ᱥᱚᱱᱚᱛ ᱟᱛᱢᱟ ᱯᱮᱨᱮᱡ ᱡᱚᱝ ᱯᱮ, ᱦᱟᱛᱟᱣ ᱡᱚᱝ ᱯᱮ᱾" ᱦᱮᱸ, ᱢᱟᱱᱮ ᱥᱚᱱᱚᱛ ᱟᱛᱢᱟ ᱛᱮ ᱚᱠᱚᱭ ᱠᱚ ᱟᱹᱭᱩᱨ ᱦᱚᱪᱚᱜ ᱠᱟᱱ, ᱚᱱᱟ ᱫᱚ ᱟᱨᱮ ᱜᱚᱴᱮᱡ ᱡᱚ ᱠᱚ ᱢᱮᱱᱟᱜᱼᱟ᱾ ᱚᱱᱟ ᱫᱚ ᱟᱵᱚ ᱯᱟᱣᱩᱞ ᱚᱯᱚᱥᱛᱚᱞᱟᱜ ᱪᱤᱴᱷᱤ ᱨᱮᱜᱮ ᱚᱱᱟ ᱦᱚᱸᱭ ᱢᱮᱱᱮᱫ ᱠᱟᱱᱟ᱾ ᱢᱮᱱᱠᱷᱟᱱ ᱛᱮᱦᱮᱧ ᱮᱴᱟᱜ ᱥᱮᱫ ᱵᱟᱹᱧ ᱞᱟᱹᱭᱟ, ᱵᱚᱞᱮ ᱛᱮᱦᱮᱧ ᱚᱠᱟᱧ ᱞᱟᱹᱭᱟ ᱚᱱᱟ ᱫᱚ ᱱᱚᱣᱟ ᱠᱟᱱᱟ, ᱟᱞᱞᱟ ᱫᱚ ᱱᱚᱣᱟ ᱫᱷᱟᱹᱨᱛᱤ ᱵᱟᱭ ᱵᱮᱱᱟᱣ ᱠᱟᱫᱟ᱾ ᱟᱯᱮᱭᱟᱜ ᱯᱟᱹᱛᱭᱟᱹᱣ ᱨᱮᱫᱚ ᱡᱩᱫᱟᱹ ᱦᱩᱭ ᱫᱟᱲᱮᱭᱟᱜᱼᱟ, ᱢᱮᱱᱠᱷᱟᱱ ᱟᱞᱮ ᱥᱮᱫ ᱠᱷᱚᱱ ᱞᱮᱠᱟᱛᱮ ᱟᱢᱮᱢ ᱢᱮᱱ ᱦᱚᱪᱚᱭ ᱠᱟᱱᱟ ᱵᱟᱝ, ᱦᱮᱸ ᱥᱮ ᱵᱟᱝ? ᱚᱱᱟ ᱠᱷᱟᱹᱛᱤᱨ ᱛᱮ ᱤᱧ ᱟᱢᱤᱧ ᱢᱮᱛᱟᱢ ᱠᱟᱱᱟ, ᱡᱤᱥᱩ ᱢᱟᱹᱥᱤ ᱤᱥᱚᱨ ᱠᱟᱱᱟᱭ, ᱟᱨ ᱱᱩᱠᱩ ᱯᱮᱱᱮ ᱢᱤᱫ ᱤᱥᱚᱨ ᱫᱚ ᱢᱤᱫ ᱜᱚᱴᱮᱱ ᱜᱮᱭᱟ ᱠᱚ, ᱱᱩᱠᱩ ᱜᱮᱠᱚ ᱢᱮᱛᱟᱣ ᱠᱚᱣᱟ ᱴᱨᱤᱱᱤᱴᱤ ᱜᱚᱰ᱾ ᱛᱚ ᱱᱩᱠᱩ ᱢᱤᱫ ᱜᱚᱴᱮᱱ ᱤᱥᱚᱨ ᱜᱮ ᱱᱚᱣᱟ ᱫᱷᱩᱲᱤ ᱫᱷᱟᱹᱨᱛᱤ ᱟᱨ ᱡᱚᱛᱚᱣᱟᱜ ᱫᱚᱠᱚ ᱵᱮᱱᱟᱣ ᱟᱠᱟᱫᱟ ᱥᱮ ᱵᱮᱱᱟᱣ ᱦᱚᱪᱚ ᱟᱠᱟᱱᱟ᱾ ᱛᱚ ᱚᱱᱟ ᱫᱚ ᱤᱥᱚᱨ, ᱡᱤᱥᱩ ᱢᱟᱹᱥᱤ, ᱥᱚᱱᱚᱛ ᱟᱛᱢᱟ, ᱱᱩᱭ ᱢᱤᱫᱴᱮᱱ ᱜᱮ, ᱢᱤᱫ ᱜᱚᱴᱮᱱ ᱤᱥᱚᱨ ᱜᱮ ᱵᱮᱱᱟᱣ ᱟᱠᱟᱫᱟ᱾ ᱛᱚ ᱱᱚᱣᱟ ᱯᱷᱳᱴᱳ ᱟᱯᱮᱧ ᱫᱮᱠᱷᱟᱣ ᱟᱯᱮ ᱠᱟᱱᱟ, ᱧᱮᱞ ᱯᱮ᱾ ᱛᱚ ᱱᱚᱣᱟ ᱯᱷᱳᱴᱳ ᱯᱮ ᱧᱮᱞᱮᱫ ᱠᱟᱱᱟ ᱵᱟᱝ? ᱛᱚ ᱱᱚᱣᱟ ᱯᱷᱳᱴᱳ ᱨᱮ ᱟᱵᱚ ᱪᱮᱫ ᱪᱤᱱᱦᱟᱹ ᱵᱚᱱ ᱧᱮᱞ ᱧᱟᱢᱮᱫ ᱠᱟᱱᱟ? ᱪᱮᱫ ᱪᱤᱱᱦᱟᱹ? ᱟᱨ ᱚᱱᱟ ᱪᱤᱱᱦᱟᱹ ᱫᱚ ᱛᱤᱧ ᱤᱥᱚᱨ ᱵᱟᱵᱟ, ᱚᱱᱟ ᱪᱤᱱᱦᱟᱹ, ᱴᱷᱤᱠ ᱜᱮᱭᱟ, ᱡᱩᱫᱤ ᱟᱠᱚᱣᱟᱜ ᱦᱤᱥᱟᱹᱵ ᱞᱮᱠᱟᱛᱮ ᱡᱩᱫᱤ ᱟᱞᱞᱟ ᱜᱮ ᱡᱩᱫᱤ ᱱᱚᱣᱟ ᱫᱷᱩᱲᱤ ᱫᱷᱟᱹᱨᱛᱤ ᱵᱮᱱᱟᱣ ᱠᱟᱫᱟ, ᱥᱮ ᱟᱵᱚ ᱡᱚᱛᱚ ᱦᱚᱲᱮ ᱵᱮᱱᱟᱣ ᱟᱠᱟᱫ ᱵᱚᱱᱟ, ᱟᱨ ᱵᱟᱭᱵᱮᱞ ᱨᱮᱢᱟ ᱱᱤᱭᱟᱹ ᱜᱮ ᱢᱮᱱᱮᱫ ᱠᱟᱱᱟ ᱡᱮ ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚᱱ, ᱥᱮ ᱵᱤᱨ ᱨᱮ ᱞᱮᱸᱡᱮᱫ ᱴᱩᱰᱩ ᱡᱟᱱᱣᱟᱨ ᱠᱚ, ᱵᱤᱧ ᱠᱤᱫᱤᱧ, ᱦᱟᱹᱠᱩ ᱠᱟᱴᱠᱚᱢ ᱟᱨ ᱡᱚᱛᱚᱣᱟᱜ ᱜᱮ ᱤᱥᱚᱨ ᱵᱟᱵᱟᱭ ᱵᱮᱱᱟᱣ ᱠᱟᱫᱟ᱾ ᱛᱚᱵᱮ ᱱᱚᱣᱟ ᱯᱷᱳᱴᱳ ᱛᱮ ᱪᱮᱫ ᱮ ᱥᱚᱫᱚᱨ ᱟᱵᱚᱱ ᱠᱟᱱᱟ? ᱱᱚᱣᱟ ᱯᱷᱳᱴᱳ ᱟᱵᱚ ᱵᱚᱱ ᱧᱮᱞᱮᱫ ᱠᱟᱱ ᱚᱠᱟ ᱫᱚ ᱱᱚᱣᱟ ᱡᱷᱟᱹᱱᱰᱤ᱾ ᱛᱚ ᱱᱚᱣᱟ ᱡᱷᱟᱹᱱᱰᱤ ᱨᱮ ᱪᱮᱫ ᱵᱚᱱ ᱧᱮᱞ ᱧᱟᱢᱮᱫ ᱠᱟᱱᱟ? ᱢᱤᱫᱴᱮᱡ ᱠᱮᱪᱟᱜ ᱪᱟᱸᱫᱚ ᱟᱨ ᱢᱤᱫᱴᱮᱡ ᱵᱷᱩᱨᱠᱟᱹ ᱤᱯᱤᱞ᱾ ᱛᱚ ᱱᱚᱣᱟ ᱵᱷᱩᱨᱠᱟᱹ ᱤᱯᱤᱞ ᱟᱨ ᱱᱚᱣᱟ ᱠᱮᱪᱟᱜ ᱪᱟᱸᱫᱚ ᱵᱟᱵᱚᱫ ᱨᱮᱦᱚᱸ ᱟᱵᱚ ᱵᱚᱱ ᱧᱟᱢ ᱫᱟᱲᱮᱭᱟᱜ ᱠᱟᱱᱟ, ᱤᱥᱚᱨ ᱵᱟᱵᱟ ᱜᱮ ᱵᱮᱱᱟᱣ ᱟᱠᱟᱫ ᱠᱤᱱᱟ᱾ ᱟᱨ ᱚᱱᱟ ᱫᱚ ᱯᱟᱹᱦᱤᱞᱟᱜ ᱪᱮᱯᱴᱟᱨ ᱨᱮ, ᱡᱮᱱᱮᱥᱤᱥ ᱨᱮ, ᱚᱸᱰᱮ ᱵᱚᱱ ᱯᱟᱲᱦᱟᱣ ᱫᱟᱲᱮᱭᱟᱜ ᱠᱟᱱᱟ᱾ ᱟᱨ ᱛᱤᱦᱤᱧ ᱱᱩᱠᱩ ᱢᱟ ᱚᱱᱟ ᱜᱮᱠᱚ ᱢᱮᱱᱟ ᱵᱚᱞᱮ, ᱛᱚ ᱱᱩᱠᱩᱣᱟᱜ ᱡᱷᱟᱹᱱᱰᱤ ᱫᱚ ᱚᱱᱟ ᱠᱟᱱᱟ᱾ ᱟᱨ ᱱᱚᱣᱟ ᱪᱤᱱᱦᱟᱹ ᱜᱮ ᱡᱟᱹᱥᱛᱤ ᱠᱟᱛᱮ ᱩᱱᱠᱩ ᱠᱚ ᱤᱭᱩᱡᱟ᱾ ᱛᱚ ᱱᱚᱣᱟ ᱯᱷᱳᱴᱳ ᱵᱚᱱ ᱧᱮᱞᱮᱫ ᱠᱟᱱᱟ, ᱱᱚᱣᱟ ᱯᱷᱳᱴᱳ ᱵᱷᱤᱛᱨᱤ ᱨᱮ ᱢᱟᱱᱮ ᱵᱷᱩᱨᱠᱟᱹ ᱤᱯᱤᱞ ᱢᱮᱱᱟᱭᱟ ᱛᱷᱚᱲᱟ ᱪᱚᱴ ᱧᱚᱜ ᱨᱮ, ᱟᱨ ᱞᱟᱛᱟᱨ ᱧᱚᱜ ᱨᱮᱫᱚ ᱢᱮᱱᱟᱭᱟ ᱠᱮᱪᱟᱜ ᱪᱟᱸᱫᱚ᱾ ᱛᱚ ᱱᱚᱣᱟ ᱵᱟᱵᱚᱫ ᱨᱮ ᱟᱯᱮᱧ ᱞᱟᱹᱭ ᱯᱮᱭᱟ᱾ ᱮ ᱵᱷᱩᱨᱠᱟᱹ ᱤᱯᱤᱞ, ᱟᱸᱜᱟ ᱢᱟᱨᱥᱟᱞ ᱨᱮᱱ ᱦᱚᱯᱚᱱ, ᱟᱢ ᱫᱚ ᱥᱮᱨᱢᱟ ᱠᱷᱚᱱ ᱪᱮᱠᱟᱛᱮᱢ ᱧᱩᱨ ᱮᱱᱟ? ᱟᱢ ᱜᱮ ᱡᱟᱹᱛ ᱡᱟᱹᱛ ᱨᱮᱱ ᱠᱚᱢ ᱦᱟᱨᱟᱣ ᱞᱮᱫ ᱠᱚ ᱛᱟᱦᱮᱸ ᱠᱟᱱᱟ, ᱪᱤᱠᱟᱛᱮ ᱯᱟᱛᱟᱞ ᱯᱩᱨᱤ ᱨᱮᱫᱚ ᱢᱮᱱᱟᱢᱟ? ᱛᱚ ᱱᱚᱰᱮ ᱢᱮᱱᱮᱫ ᱠᱟᱱᱟ ᱵᱚᱞᱮ ᱡᱮᱥᱟᱭᱟ ᱯᱩᱛᱷᱤ ᱨᱮ 14 ᱦᱟᱹᱴᱤᱧ ᱟᱨ ᱟᱭᱟᱛ ᱫᱚ ᱠᱟᱱᱟ 12 ᱨᱮ᱾ ᱛᱚ ᱴᱷᱤᱠ ᱜᱮᱭᱟ᱾ ᱛᱚ ᱵᱷᱩᱨᱠᱟᱹ ᱤᱯᱤᱞ ᱡᱩᱫᱤ ᱟᱯᱮᱭᱟᱜ ᱯᱷᱞᱮᱜ ᱦᱩᱭ ᱫᱟᱲᱮᱭᱟᱜ ᱠᱟᱱᱟ, ᱟᱯᱮ ᱤᱥᱞᱟᱢ ᱫᱷᱚᱨᱚᱢ ᱢᱟᱱᱟᱣ ᱦᱚᱲ, ᱡᱟᱦᱟᱸ ᱫᱚ ᱟᱵᱚ ᱥᱟᱱᱛᱟᱞ ᱚᱱᱟ ᱫᱷᱚᱨᱚᱢ ᱨᱮᱵᱚᱱ ᱩᱪᱟᱹᱲ ᱟᱠᱟᱱ, ᱴᱷᱤᱠ ᱜᱮᱭᱟ᱾ ᱛᱚ ᱱᱚᱣᱟ ᱵᱷᱩᱨᱠᱟᱹ ᱤᱯᱤᱞ ᱫᱚᱭ ᱚᱠᱚᱭ ᱠᱟᱱᱟ? ᱪᱮᱠᱟᱛᱮ ᱩᱱᱤ ᱧᱩᱨᱦᱟᱹ ᱦᱚᱪᱚᱭᱮᱱᱟ, ᱩᱱᱤ ᱵᱷᱩᱨᱠᱟᱹ ᱤᱯᱤᱞ, ᱚᱠᱟ ᱫᱚ ᱩᱱᱤ ᱦᱟᱨᱟᱣᱮᱫ ᱠᱚ ᱠᱟᱱ ᱛᱟᱦᱮᱸ ᱠᱟᱱᱟ ᱞᱟᱹᱲᱦᱟᱹᱭ ᱛᱮ? ᱟᱨ ᱱᱤᱛᱚᱜ ᱪᱤᱠᱟᱛᱮ ᱱᱩᱭ ᱯᱟᱛᱟᱞ ᱯᱩᱨᱤ, ᱯᱟᱛᱟᱞ ᱯᱩᱨᱤ ᱢᱟᱱᱮ ᱪᱮᱫ? ᱱᱚᱨᱚᱠ ᱨᱮ᱾ ᱱᱚᱨᱚᱠ ᱨᱮᱫᱚ ᱪᱮᱫ ᱞᱮᱠᱟᱛᱮ ᱢᱮᱱᱟᱢᱟ? ᱛᱚ ᱟᱯᱮᱨᱮᱱ ᱵᱷᱩᱨᱠᱟᱹ ᱤᱯᱤᱞ ᱟᱨ ᱠᱮᱪᱟᱜ ᱪᱟᱸᱫᱳ ᱢᱟ ᱟᱯᱮᱭᱟᱜ ᱯᱟᱛᱟᱠᱟ ᱠᱟᱱᱟ, ᱟᱯᱮᱭᱟᱜ ᱡᱷᱟᱹᱱᱰᱤ ᱠᱟᱱᱟ, ᱟᱯᱮ ᱢᱩᱥᱞᱟᱹ ᱠᱚᱣᱟᱜ᱾ ᱛᱚᱵᱮ ᱠᱷᱟᱱ ᱚᱱᱟ ᱡᱷᱟᱹᱱᱰᱤ ᱵᱟᱵᱚᱛ ᱨᱮ ᱛᱤᱦᱤᱧ ᱪᱮᱫ ᱮ ᱢᱮᱱ ᱦᱚᱪᱚᱭᱮᱫ ᱠᱟᱱᱟ ᱵᱟᱭᱵᱮᱞ ᱨᱮ? ᱱᱚᱣᱟ ᱚᱞ ᱠᱟᱱᱟ ᱡᱮᱥᱟᱭᱟ 14 ᱦᱟᱹᱴᱤᱧ ᱟᱨ ᱟᱭᱟᱛ ᱫᱚ ᱠᱟᱱᱟ 12 ᱨᱮ᱾ ᱱᱤᱛᱚᱜ ᱟᱨᱚ ᱵᱚᱱ ᱵᱟᱲᱟᱭ ᱫᱟᱲᱮᱭᱟᱜᱼᱟ ᱠᱮᱪᱟᱜ ᱪᱟᱸᱫᱳ᱾ ᱛᱚ ᱵᱷᱩᱨᱠᱟᱹ ᱤᱯᱤᱞ ᱨᱮᱭᱟᱜ ᱵᱟᱵᱚᱛ ᱨᱮᱢᱟ ᱵᱚᱱ ᱞᱟᱹᱭ ᱠᱮᱫᱟ, ᱛᱚ ᱠᱮᱪᱟᱜ ᱪᱟᱸᱫᱳ ᱨᱮᱭᱟᱜ ᱵᱟᱵᱚᱛ ᱨᱮᱵᱚᱱ ᱞᱟᱹᱭᱟ᱾ ᱥᱤᱧ ᱪᱟᱸᱫᱳ, ᱧᱤᱫᱟᱹ ᱪᱟᱸᱫᱳ, ᱴᱷᱤᱠ ᱜᱮᱭᱟ? ᱚᱱᱟ ᱠᱚ ᱟᱞᱚᱯᱮ ᱰᱚᱵᱚᱜᱼᱟ ᱟᱨ ᱟᱞᱚᱯᱮ ᱥᱮᱣᱟᱣᱟ᱾ ᱤᱥᱚᱨ ᱥᱟᱢᱟᱝ ᱨᱮᱫᱚ ᱟᱹᱰᱤ ᱦᱤᱨᱠᱷᱟᱹᱣᱟᱱᱟᱜ ᱠᱟᱱᱟ᱾ ᱛᱚ ᱟᱯᱮ ᱚᱱᱟ ᱪᱤᱱᱦᱟᱹ ᱯᱮ ᱵᱮᱵᱚᱦᱟᱨ ᱮᱫᱟ, ᱛᱚ ᱚᱱᱟ ᱪᱤᱱᱦᱟᱹ ᱤᱥᱟᱹᱭ ᱛᱮᱫᱚ ᱢᱩᱨᱛᱤ ᱠᱚ ᱢᱮᱛᱟᱣᱟᱜ ᱠᱟᱱᱟ, ᱢᱩᱨᱛᱤ᱾ ᱛᱚ ᱚᱱᱟ ᱦᱚᱸ ᱤᱥᱚᱨ ᱵᱟᱵᱟᱭ ᱦᱤᱨᱠᱷᱟᱹᱣᱟᱜ ᱠᱟᱱᱟ᱾ ᱟᱨ ᱛᱮᱦᱤᱧ ᱟᱯᱮ ᱫᱚ ᱪᱮᱫ ᱞᱮᱠᱟᱛᱮ ᱯᱮ ᱢᱮᱱ ᱦᱚᱪᱚᱭᱮ ᱠᱟᱱᱟ ᱟᱞᱞᱟ ᱫᱚ ᱤᱥᱚᱨ ᱠᱟᱱᱟ ᱢᱮᱱᱛᱮ? ᱪᱮᱫ ᱞᱮᱠᱟᱛᱮ? ᱮᱱᱛᱮ ᱟᱞᱞᱟ ᱡᱩᱫᱤ ᱤᱥᱚᱨ ᱠᱟᱱ ᱠᱷᱟᱡ, ᱛᱚᱵᱮ ᱠᱷᱟᱱ ᱤᱥᱚᱨ ᱢᱟ ᱱᱚᱣᱟ ᱵᱷᱩᱨᱠᱟᱹ ᱤᱯᱤᱞ ᱟᱨ ᱠᱮᱪᱟᱜ ᱪᱟᱸᱫᱳ ᱵᱟᱵᱚᱛ ᱨᱮᱢᱟ ᱪᱮᱫᱟᱜ ᱮ ᱢᱟᱱᱟ ᱠᱟᱱᱟ? ᱪᱮᱫᱟᱜ? ᱟᱡ ᱜᱮ ᱵᱟᱝ ᱠᱟᱱᱟ ᱚᱱᱟᱨᱮ᱾ ᱟᱡ ᱫᱚ ᱵᱷᱩᱨᱠᱟᱹ ᱤᱯᱤᱞ ᱦᱚᱸᱭ ᱵᱟᱝ ᱠᱟᱱᱟ, ᱠᱮᱪᱟᱜ ᱪᱟᱸᱫᱳ ᱦᱚᱸᱭ ᱵᱟᱝ ᱠᱟᱱᱟ᱾ ᱟᱡ ᱫᱚ ᱥᱚᱭᱚᱝ ᱤᱥᱚᱨ ᱠᱟᱱᱟᱭ, ᱡᱟᱦᱟᱸ ᱫᱚ ᱱᱚᱣᱟ ᱫᱷᱩᱲᱤ ᱫᱷᱟᱹᱨᱛᱤ ᱟᱨ ᱱᱚᱣᱟ ᱠᱚ ᱡᱚᱛᱚᱭ ᱵᱮᱱᱟᱣ ᱟᱠᱟᱫ᱾ ᱛᱚ ᱚᱱᱟ ᱠᱷᱟᱹᱛᱤᱨ ᱛᱮᱜᱮ ᱢᱟᱱᱟ ᱠᱟᱱᱟ, ᱮᱱᱛᱮ ᱚᱱᱟ ᱫᱚ ᱤᱥᱚᱨ ᱥᱟᱢᱟᱝ ᱨᱮᱫᱚ ᱟᱹᱰᱤ ᱦᱤᱨᱠᱷᱟᱹᱣᱟᱱᱟᱜ ᱠᱟᱱᱟ᱾ ᱟᱨ ᱱᱚᱣᱟ ᱫᱚ ᱚᱞ ᱠᱟᱱᱟ ᱫᱚᱥᱟᱨ ᱱᱤᱭᱚᱢ 4 ᱦᱟᱹᱴᱤᱧ ᱟᱨ ᱟᱭᱟᱛ ᱫᱚ ᱠᱟᱱᱟ 19 ᱨᱮ᱾ ᱛᱚ ᱱᱚᱣᱟ ᱯᱟᱲᱦᱟᱣ ᱯᱮ, ᱵᱩᱡᱷᱟᱹᱣ ᱟᱯᱮ᱾ ᱵᱟᱭᱵᱮᱞ ᱨᱮ ᱚᱠᱟᱴᱟᱜ ᱯᱨᱚᱢᱟᱱ ᱥᱮ ᱯᱨᱩᱯᱷ ᱵᱟᱹᱱᱩᱜᱼᱟ᱾ ᱛᱮᱦᱮᱧ ᱟᱯᱮ ᱪᱮᱫ ᱯᱮ ᱪᱤᱠᱟᱹᱭᱮᱫ ᱠᱟᱱᱟ? ᱛᱚ ᱟᱨᱦᱚᱸ ᱪᱮᱫ ᱢᱮᱱ ᱦᱚᱪᱚᱭᱮᱫ ᱠᱟᱱᱟ, ᱫᱮᱞᱟ ᱵᱚᱱ ᱟᱸᱡᱚᱢ ᱠᱟᱜ᱾ ᱚᱠᱚᱭ ᱥᱤᱧ ᱥᱮ ᱧᱤᱫᱟᱹ ᱪᱟᱸᱫᱳ ᱠᱚᱨᱮ ᱯᱟᱹᱛᱭᱟᱹᱣ ᱟᱠᱟᱱ ᱥᱮ ᱵᱷᱚᱨᱥᱟᱣ ᱟᱠᱟᱱ ᱥᱮ ᱚᱱᱟ ᱠᱚ ᱥᱮᱵᱟᱣᱟᱜ ᱠᱟᱱ, ᱩᱱᱠᱩ ᱫᱚ ᱤᱥᱚᱨ ᱵᱤᱨᱩᱫᱷ ᱨᱮᱱ ᱠᱟᱱᱟ ᱠᱚ᱾ ᱛᱚ ᱱᱚᱣᱟ ᱫᱚ ᱚᱞ ᱠᱟᱱᱟ ᱫᱚᱥᱟᱨ ᱱᱤᱭᱚᱢ 17 ᱦᱟᱹᱴᱤᱧ ᱟᱨ ᱟᱭᱟᱛ ᱫᱚ ᱠᱟᱱᱟ 2 ᱠᱷᱚᱱ 5 ᱦᱟᱹᱵᱤᱡ᱾ ᱟᱨ ᱱᱚᱣᱟ ᱵᱟᱵᱚᱫ ᱨᱮᱜᱮ ᱵᱟᱭᱵᱮᱞ ᱨᱮᱦᱚᱸᱭ ᱢᱮᱱᱮᱫ ᱠᱟᱱᱟ ᱵᱚᱞᱮ ᱛᱮᱦᱮᱧ ᱱᱚᱣᱟ ᱫᱚ ᱤᱥᱚᱨ ᱵᱤᱨᱩᱫᱷ ᱠᱟᱱᱟ᱾ ᱟᱨ ᱛᱮᱦᱮᱧ ᱟᱯᱮ ᱧᱮᱞ ᱯᱮ ᱥᱮ ᱜᱩᱜᱚᱞ ᱠᱩᱞᱤᱭᱮ ᱯᱮ ᱡᱮ ᱱᱚᱣᱟ ᱵᱷᱩᱨᱠᱟᱹ ᱤᱯᱤᱞ ᱟᱨ ᱠᱮᱪᱟᱜ ᱪᱟᱸᱫᱳ ᱫᱚ ᱠᱳᱨᱟᱱ ᱨᱮ ᱚᱞ ᱠᱟᱱᱟ ᱡᱮ ᱱᱚᱝᱠᱟᱱᱟᱜ ᱟᱵᱚᱣᱟᱜ ᱡᱷᱟᱹᱱᱰᱤ ᱫᱚ ᱱᱚᱝᱠᱟᱱ ᱛᱟᱵᱚᱱᱟ? ᱚᱠᱟᱴᱟᱜ ᱯᱩᱛᱷᱤ ᱨᱮ ᱚᱞ ᱠᱟᱱᱟ ᱥᱮ ᱠᱳᱨᱟᱱ ᱨᱮ ᱚᱞ ᱠᱟᱱᱟ? ᱢᱮᱱᱠᱷᱟᱱ ᱮᱴᱟᱜ ᱯᱩᱛᱷᱤ ᱨᱮᱫᱚ ᱚᱦᱚ ᱠᱤᱱ, ᱢᱮᱱᱠᱷᱟᱱ ᱠᱳᱨᱟᱱ ᱨᱮᱫᱚ ᱵᱟᱝ ᱚᱞ ᱠᱟᱱᱟ᱾ ᱠᱳᱨᱟᱱ ᱨᱮᱫᱚ ᱮᱠᱟᱞ ᱜᱮ ᱵᱟᱝ ᱚᱞ ᱠᱟᱱᱟ, ᱚᱠᱟ ᱫᱚ ᱠᱮᱪᱟᱜ ᱪᱟᱸᱫᱳ ᱟᱨ ᱤᱯᱤᱞ, ᱢᱟᱱᱮ ᱵᱷᱩᱨᱠᱟᱹ ᱤᱯᱤᱞ, ᱱᱚᱣᱟ ᱤᱭᱟᱹ ᱠᱟᱛᱮ ᱢᱟᱱᱮ ᱢᱤᱫᱴᱮᱡ ᱯᱷᱞᱮᱜ, ᱦᱮᱸ ᱥᱮ ᱵᱟᱝ? ᱱᱚᱣᱟ ᱵᱟᱵᱚᱫ ᱨᱮᱫᱚ ᱠᱳᱨᱟᱱ ᱨᱮᱦᱚᱸ ᱚᱞ ᱵᱟᱹᱱᱩᱜᱼᱟ, ᱢᱮᱱᱠᱷᱟᱱ ᱟᱯᱮ ᱜᱮᱯᱮ ᱵᱮᱱᱟᱣ ᱠᱟᱱᱟ᱾ ᱡᱩᱫᱤ ᱵᱟᱯᱮ ᱯᱟᱹᱛᱭᱟᱹᱜᱼᱟ, ᱦᱚᱸᱜᱼᱚᱭ ᱟᱯᱮᱧ ᱫᱮᱠᱷᱟᱣ ᱟᱯᱮ ᱠᱟᱱᱟ, ᱧᱮᱞ ᱯᱮ᱾ ᱢᱮᱱᱠᱷᱟᱱ ᱚᱠᱚᱭ ᱫᱚ ᱠᱟᱱᱟᱭ ᱚᱴᱳᱢᱮᱱ ᱮᱢᱯᱟᱭᱟᱨ, ᱛᱚ ᱱᱩᱭ ᱜᱮ ᱱᱚᱣᱟ ᱫᱚᱭ ᱵᱮᱵᱚᱦᱟᱨ ᱟᱹᱜᱩ ᱟᱠᱟᱫᱟ᱾ ᱢᱮᱱᱠᱷᱟᱱ ᱟᱹᱰᱤ ᱫᱤᱱ ᱫᱚ ᱵᱟᱝ ᱛᱟᱦᱮᱸ ᱠᱟᱱᱟ, ᱥᱮᱫᱟᱭ ᱨᱮᱫᱚ ᱵᱟᱝ ᱛᱟᱦᱮᱸ ᱠᱟᱱᱟ᱾ ᱚᱠᱚᱭ ᱱᱩᱭ ᱚᱴᱳᱢᱮᱱ ᱮᱢᱯᱟᱭᱟᱨ, ᱛᱚ ᱱᱩᱭ ᱜᱮ ᱱᱚᱣᱟ ᱯᱷᱞᱮᱜ ᱫᱚᱭ ᱵᱮᱵᱚᱦᱟᱨ ᱟᱠᱟᱫᱟ᱾ ᱢᱮᱱᱠᱷᱟᱱ ᱜᱚᱴᱟ ᱡᱟᱭᱜᱟ ᱫᱚ ᱵᱟᱹᱱᱩᱜᱼᱟ, ᱚᱠᱟ ᱫᱚ ᱥᱟᱣᱫᱤ ᱟᱨᱚᱵᱤ, ᱥᱟᱣᱫᱤ ᱟᱨᱚᱵᱤ ᱨᱮᱫᱚ ᱵᱟᱹᱱᱩᱜᱼᱟ᱾ ᱟᱨ ᱱᱚᱣᱟ ᱪᱤᱱᱦᱟᱹ ᱵᱟᱠᱚ ᱵᱮᱵᱚᱦᱟᱨᱟ, ᱟᱨ ᱱᱚᱣᱟ ᱡᱷᱟᱹᱱᱰᱤ ᱜᱮ ᱱᱚᱝᱠᱟᱱ ᱤᱭᱟᱹ ᱜᱮ ᱵᱟᱝ ᱛᱟᱦᱮᱱᱟ᱾ ᱢᱮᱱᱠᱷᱟᱱ ᱚᱱᱟ ᱥᱟᱣᱫᱤ ᱟᱨᱚᱵᱤ ᱠᱷᱚᱱ ᱮᱴᱟᱜ ᱡᱟᱭᱜᱟ, ᱢᱟᱱᱮ ᱮᱴᱟᱜ ᱫᱤᱥᱚᱢ ᱠᱚᱨᱮ ᱫᱚ ᱱᱩᱭ ᱚᱴᱳᱢᱮᱱ ᱮᱢᱯᱟᱭᱟᱨ ᱞᱮᱠᱟ ᱛᱮᱜᱮ ᱱᱚᱣᱟ ᱡᱷᱟᱹᱱᱰᱤ ᱫᱚᱠᱚ ᱵᱮᱵᱚᱦᱟᱨᱮᱫ ᱠᱟᱱᱟ᱾ ᱛᱚ ᱱᱩᱠᱩ ᱤᱥᱞᱟᱢ ᱫᱷᱚᱨᱚᱢ ᱢᱟᱱᱟᱣ ᱦᱚᱲ, ᱚᱠᱚᱭ ᱫᱚ ᱢᱩᱥᱞᱟᱹ ᱵᱚᱱ ᱢᱮᱛᱟ ᱠᱚ ᱠᱟᱱ, ᱛᱚ ᱱᱩᱠᱩ ᱫᱚ ᱟᱵᱨᱟᱦᱟᱢ ᱨᱮᱱ ᱫᱚᱥᱟᱨᱤᱡ ᱵᱟᱹᱦᱩ, ᱚᱠᱚᱭ ᱫᱚ ᱠᱟᱱᱟᱭ ᱦᱟᱜᱟᱨ᱾ ᱛᱚ ᱦᱟᱜᱟᱨ ᱨᱮᱱ ᱜᱤᱫᱽᱨᱟᱹ, ᱢᱟᱱᱮ ᱟᱵᱨᱟᱦᱟᱢ ᱨᱮᱱ ᱫᱚᱥᱟᱨᱤᱡ ᱵᱟᱹᱦᱩ ᱠᱟᱱᱟᱭ, ᱟᱨ ᱦᱟᱜᱟᱨ ᱨᱮᱱ ᱜᱤᱫᱽᱨᱟᱹ ᱜᱮ ᱚᱠᱚᱭ ᱫᱚ ᱠᱟᱱᱟᱭ ᱤᱥᱢᱟᱭᱮᱞ᱾ ᱛᱚ ᱱᱩᱠᱤᱱ ᱫᱚ ᱵᱚᱞᱮ ᱟᱵᱨᱟᱦᱟᱢᱮ ᱵᱷᱮᱜᱟᱨ ᱞᱮᱫ ᱠᱤᱱᱟ, ᱜᱮᱫ ᱵᱷᱮᱜᱟᱨ ᱞᱮᱫ ᱠᱤᱱᱟ, ᱮᱢ ᱩᱰᱩᱠ ᱞᱮᱫ ᱠᱤᱱᱟᱭ᱾ ᱛᱷᱚᱲᱟ ᱜᱟᱱ ᱡᱚᱢ ᱧᱩ ᱟᱨ ᱫᱟᱜ, ᱚᱱᱟ ᱠᱚ ᱥᱟᱯᱲᱟᱣ ᱠᱟᱛᱮ ᱩᱱᱠᱤᱱ ᱫᱚᱭ ᱠᱩᱞ ᱜᱚᱫ ᱠᱟᱜ ᱠᱤᱱᱟ᱾ ᱴᱷᱤᱠ ᱜᱮᱭᱟ᱾ ᱛᱚ ᱚᱱᱮ ᱚᱸᱰᱮ ᱠᱷᱚᱡ ᱜᱮ ᱦᱟᱸᱜ ᱵᱚᱞᱮ ᱢᱩᱥᱞᱟᱹᱣᱟᱜ ᱫᱷᱚᱨᱚᱢ ᱫᱚ ᱪᱟᱞᱟᱜ ᱠᱟᱱᱟ᱾ ᱚᱠᱚᱭ? ᱤᱥᱢᱟᱭᱮᱞ ᱟᱨ ᱤᱥᱢᱟᱭᱮᱞ ᱨᱮᱱ ᱟᱡ ᱜᱚᱜᱚ ᱦᱟᱜᱟᱨ᱾ ᱛᱚ ᱱᱩᱠᱤᱱ ᱵᱟᱨ ᱦᱚᱲ ᱫᱚ ᱟᱵᱨᱟᱦᱟᱢᱮ ᱵᱷᱮᱜᱟᱨ ᱠᱮᱫ ᱠᱤᱱᱟ, ᱵᱚᱞᱮ ᱪᱟᱞᱟᱜ ᱵᱮᱱ ᱢᱮᱱᱛᱮ ᱱᱚᱰᱮ ᱠᱷᱚᱡ, ᱱᱚᱰᱮ ᱟᱞᱚᱵᱮᱱ ᱛᱟᱦᱮᱱᱟ᱾ ᱪᱮᱫᱟᱜ ᱡᱮ ᱟᱠᱚᱣᱟᱜ ᱜᱷᱟᱨᱚᱸᱡᱽ ᱨᱮ ᱵᱮᱥᱩᱞᱩᱠ ᱛᱟᱦᱮᱸ ᱠᱟᱱᱟ᱾ ᱚᱠᱚᱭ ᱠᱷᱟᱹᱛᱤᱨ ᱛᱮ? ᱦᱟᱜᱟᱨ ᱠᱷᱟᱹᱛᱤᱨ ᱛᱮ᱾ ᱟᱨ ᱦᱟᱜᱟᱨ ᱠᱷᱟᱹᱛᱤᱨ ᱛᱮᱜᱮ ᱥᱩᱞᱩᱠ ᱟᱨ ᱥᱟᱱᱛᱤ ᱵᱟᱠᱚ ᱛᱟᱦᱮᱸ ᱫᱟᱲᱮᱭᱟᱜ ᱠᱟᱱ ᱛᱟᱦᱮᱸ ᱠᱟᱱᱟ᱾ ᱦᱮᱸ, ᱱᱚᱛᱮ ᱤᱥᱟᱦᱟᱠ ᱥᱟᱶ ᱛᱮᱦᱚᱸ ᱩᱱᱤ ᱪᱷᱩᱴᱠᱤ ᱵᱟᱹᱲᱤᱡ ᱮ ᱵᱩᱡᱷᱟᱹᱣᱟ᱾ ᱦᱟᱜᱟᱨ ᱢᱟᱱᱮ ᱵᱟᱹᱲᱤᱡ ᱵᱩᱡᱷᱟᱹᱣᱟ, ᱱᱩᱭ ᱫᱩᱞᱟᱹᱲᱤ ᱠᱷᱟᱡ ᱫᱚ ᱦᱟᱹᱱᱤ ᱵᱟᱹᱲᱤᱡ ᱵᱩᱡᱷᱟᱹᱣᱟ᱾ ᱟᱨ ᱚᱱᱮ ᱚᱱᱠᱟ ᱜᱮ ᱟᱹᱠᱤᱱ ᱛᱟᱞᱟᱨᱮ, ᱟᱠᱚ ᱜᱷᱟᱨᱚᱸᱡᱽ ᱛᱟᱞᱟᱨᱮ ᱵᱮᱥᱩᱞᱩᱠ ᱛᱟᱦᱮᱸ ᱠᱟᱱᱟ᱾ ᱛᱚ ᱚᱱᱟ ᱠᱚ ᱧᱮᱞ ᱠᱟᱛᱮ ᱛᱚ ᱤᱥᱚᱨ ᱵᱟᱵᱟ ᱴᱷᱮᱱ ᱠᱷᱚᱱ ᱫᱩᱛ ᱮ ᱠᱩᱞ ᱦᱚᱪᱚᱭᱮᱱᱟ ᱟᱨ ᱫᱩᱛ ᱦᱚᱛᱮ ᱛᱮᱜᱮ ᱟᱵᱨᱟᱦᱟᱢ ᱮ ᱵᱩᱡᱷᱟᱹᱣ ᱦᱚᱪᱚᱭᱮᱱᱟ᱾ ᱛᱚ ᱟᱢ ᱦᱚᱸ ᱚᱠᱟᱭ ᱦᱩᱫᱤᱥᱮᱫ ᱠᱟᱱ, ᱢᱟᱱᱮ ᱥᱟᱨᱟ ᱚᱠᱟᱭ ᱦᱩᱫᱤᱥᱮᱫ ᱠᱟᱱ, ᱛᱚ ᱟᱢ ᱫᱚ ᱚᱱᱠᱟᱭ ᱢᱮ᱾ ᱛᱚ ᱢᱩᱪᱟᱹᱫ ᱨᱮ ᱩᱱᱤ ᱫᱚ ᱫᱩᱛᱟᱜ ᱠᱟᱛᱷᱟ ᱞᱮᱠᱟ ᱛᱮᱜᱮ ᱩᱱᱠᱤᱱ ᱫᱚᱭ ᱵᱷᱮᱜᱟᱨ ᱠᱮᱫ ᱠᱤᱱᱟ᱾ ᱟᱫᱚᱭ ᱵᱷᱮᱜᱟᱨ ᱠᱮᱫ ᱠᱤᱱ ᱠᱷᱟᱡ ᱫᱚ, ᱛᱚ ᱩᱱᱠᱤᱱ ᱫᱚᱠᱤᱱ ᱪᱟᱞᱟᱣ ᱮᱱᱟ, ᱡᱚᱢᱟᱜ ᱧᱩᱣᱟᱜ ᱥᱟᱯᱲᱟᱣ ᱠᱟᱛᱮ ᱥᱮ ᱫᱟᱜ ᱠᱚ ᱥᱟᱯᱲᱟᱣ ᱠᱟᱛᱮ ᱩᱱᱠᱤᱱ ᱫᱚᱠᱤᱱ ᱩᱰᱩᱠ ᱪᱟᱞᱟᱣ ᱮᱱᱟ᱾ ᱛᱚ ᱚᱱᱛᱮ ᱨᱮ ᱨᱮᱸᱜᱮᱡ ᱛᱮᱠᱤᱱ ᱛᱷᱟᱠᱟᱣ ᱠᱟᱱᱛᱮ, ᱩᱱᱨᱮ ᱟᱡ ᱨᱮᱱ ᱜᱤᱫᱽᱨᱟᱹ ᱨᱮᱸᱜᱮᱡ ᱛᱮ ᱡᱷᱤᱱᱡᱷᱤᱱᱟᱹᱣ ᱠᱟᱱᱟ᱾ ᱛᱚ ᱪᱮᱫ ᱡᱚᱢᱟ, ᱪᱮᱫ ᱵᱟᱭ ᱡᱚᱢᱟ᱾ ᱛᱚ ᱚᱱᱮ ᱚᱸᱰᱮ ᱜᱮ ᱩᱱᱤ ᱫᱚ ᱦᱟᱱᱛᱮ ᱱᱟᱛᱮ ᱠᱚ ᱠᱤᱱ ᱛᱟᱞᱟ ᱯᱷᱟᱸᱠ ᱱᱟ᱾ ᱛᱚ ᱩᱱᱠᱤᱱ ᱫᱚ ᱪᱮᱫ ᱞᱮᱠᱟᱭᱮᱱᱟ ᱠᱤᱱ ᱟᱨ ᱪᱮᱫ, ᱚᱸᱰᱮ ᱨᱟᱜ ᱠᱮᱫᱟᱭ, ᱠᱚᱭ ᱠᱮᱫᱟᱭ᱾ ᱛᱚ ᱚᱸᱰᱮ ᱥᱮᱨᱢᱟ ᱨᱮᱱ ᱫᱩᱛᱮ ᱦᱮᱡ ᱮᱱᱟ ᱟᱨ ᱡᱚᱢᱟᱜ ᱧᱩᱭ ᱮᱢᱟᱜ ᱠᱤᱱᱟ ᱟᱨ ᱫᱟᱜ ᱦᱚᱸᱭ ᱮᱢᱟᱜ ᱠᱤᱱᱟ᱾ ᱟᱨ ᱚᱱᱮ ᱚᱸᱰᱮ ᱠᱷᱚᱡ ᱜᱮ ᱩᱱᱤ ᱵᱷᱚᱨᱟ ᱫᱮᱭᱟ, ᱚᱠᱚᱭ ᱫᱚ ᱤᱥᱢᱟᱭᱮᱞ᱾ ᱴᱷᱤᱠ ᱜᱮᱭᱟ, ᱟᱞᱚᱢ ᱪᱤᱱᱛᱟᱹᱜᱼᱟ, ᱟᱢ ᱥᱟᱶᱛᱮ ᱦᱚᱸ ᱤᱥᱚᱨ ᱢᱮᱱᱟᱭᱟ᱾ ᱚᱸᱰᱮ ᱠᱷᱚᱡ ᱜᱮᱠᱚ ᱥᱟᱸᱜᱮᱜ ᱠᱟᱱᱟ᱾ ᱴᱷᱤᱠ ᱜᱮᱭᱟ, ᱮᱱᱛᱮ ᱱᱤᱛ ᱵᱚᱱ ᱧᱮᱞ ᱫᱟᱲᱮᱭᱟᱠᱚ ᱠᱟᱱ ᱱᱩᱠᱩ ᱢᱩᱥᱞᱟᱹ, ᱛᱚ ᱢᱩᱥᱞᱟᱹ ᱫᱚᱠᱚ ᱦᱩᱭᱱᱟ ᱚᱱᱮ ᱚᱸᱰᱮ ᱠᱷᱚᱱ᱾ ᱟᱨ ᱡᱤᱦᱩᱫᱤ ᱫᱷᱚᱨᱚᱢ ᱯᱨᱚᱛᱷᱚᱢ ᱛᱟᱦᱮᱸ ᱠᱟᱱᱟ, ᱵᱟᱭᱵᱮᱞ ᱚᱱᱟᱭ ᱨᱚᱲᱟ, ᱯᱨᱚᱛᱷᱚᱢ ᱛᱟᱦᱮᱸ ᱠᱟᱱᱟ᱾ ᱛᱚ ᱡᱤᱥᱩ ᱢᱟᱹᱥᱤ ᱱᱚᱰᱮ ᱦᱤᱡᱩᱜ ᱠᱟᱱ ᱥᱮ ᱡᱤᱥᱩ ᱢᱟᱹᱥᱤ ᱠᱚ ᱵᱟᱲᱟᱭ ᱫᱮ ᱠᱟᱱ ᱱᱤᱛᱚᱜ ᱫᱤᱥᱚᱢ ᱨᱮᱱ ᱦᱚᱲ, ᱛᱚ ᱡᱤᱥᱩ ᱢᱟᱹᱥᱤ ᱦᱚᱸ ᱡᱤᱦᱩᱫᱤ ᱫᱷᱚᱨᱚᱢ ᱜᱮ ᱢᱟᱱᱟᱣᱟ᱾ ᱛᱚ ᱪᱮᱫ ᱞᱮᱠᱟᱛᱮ ᱚᱱᱟ ᱫᱚ ᱟᱵᱚ ᱵᱚᱱ ᱵᱟᱲᱟᱭ ᱜᱮᱭᱟ ᱡᱮ ᱦᱟᱯᱲᱟᱢ ᱠᱚ ᱟᱹᱜᱤᱞ ᱯᱩᱛᱷᱤ ᱨᱮᱵᱚᱱ ᱯᱟᱲᱦᱟᱣ ᱞᱮᱠᱷᱟᱡ ᱟᱵᱚ ᱱᱚᱰᱮ ᱵᱚᱱ ᱧᱟᱢᱟ ᱱᱟᱣᱟ ᱱᱤᱭᱚᱢ ᱵᱷᱟᱹᱜᱤ ᱥᱚᱢᱵᱟᱫ ᱨᱮ᱾ ᱥᱟᱨᱟ ᱨᱮᱱ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱ ᱛᱟᱭᱟ ᱤᱥᱦᱟᱠ᱾ ᱟᱨ ᱤᱥᱦᱟᱠ ᱨᱮᱱ ᱟᱡ ᱜᱚᱜᱚ ᱫᱚ ᱥᱟᱨᱟ, ᱟᱨ ᱥᱟᱨᱟ ᱨᱮᱱ ᱟᱡ ᱡᱟᱶᱟᱭ ᱫᱚ ᱟᱵᱨᱟᱦᱟᱢ, ᱟᱨ ᱦᱟᱜᱟᱨ ᱨᱮᱱ ᱟᱡ ᱡᱟᱶᱟᱭ ᱫᱚ ᱟᱵᱨᱟᱦᱟᱢ, ᱟᱨ ᱯᱟᱹᱦᱤᱞ ᱵᱟᱹᱦᱩ ᱫᱚ ᱥᱟᱨᱟ, ᱟᱨ ᱫᱚᱥᱟᱨᱤᱡ ᱵᱟᱹᱦᱩ ᱫᱚ ᱦᱟᱜᱟᱨ᱾ ᱦᱟᱜᱟᱨ ᱨᱮᱱ ᱜᱤᱫᱽᱨᱟᱹ ᱫᱚ ᱤᱥᱢᱟᱭᱮᱞ ᱟᱨ ᱥᱟᱨᱟ ᱨᱮᱱ ᱜᱤᱫᱽᱨᱟᱹ ᱫᱚ ᱤᱥᱦᱟᱠ᱾ ᱛᱚ ᱤᱥᱦᱟᱠ ᱠᱷᱚᱱ ᱜᱮ ᱱᱤᱛᱚᱜ ᱫᱟᱣᱩᱫ ᱵᱚᱝᱥᱚ ᱦᱟᱹᱵᱤᱡ ᱦᱮᱡ ᱠᱟᱱᱟ, ᱫᱟᱣᱩᱫ ᱵᱚᱝᱥᱚ, ᱴᱷᱤᱠ ᱜᱮᱭᱟ᱾ ᱛᱚ ᱚᱱᱮ ᱚᱱᱠᱟ ᱞᱮᱠᱟ ᱛᱮᱜᱮ ᱡᱤᱥᱩ ᱢᱟᱹᱥᱤ ᱫᱟᱣᱩᱫ ᱵᱚᱝᱥᱚ ᱨᱮᱱ ᱠᱟᱱᱟᱭ᱾ ᱮᱥᱟᱭᱟᱥ ᱯᱩᱛᱷᱤ ᱨᱮᱦᱚᱸ ᱚᱱᱟ ᱜᱮ ᱚᱞ ᱠᱟᱱ ᱛᱟᱦᱮᱸ ᱠᱟᱱᱟ, ᱡᱮᱥᱟᱭᱟ ᱯᱩᱛᱷᱤ ᱨᱮᱦᱚᱸ᱾ ᱛᱚ ᱱᱩᱭ ᱢᱮᱱ ᱦᱚᱪᱚᱭ ᱠᱟᱱᱟ ᱵᱚᱞᱮ ᱡᱤᱥᱩ ᱢᱟᱹᱥᱤ ᱫᱚ ᱤᱥᱚᱨ ᱨᱮᱱ ᱦᱚᱯᱚᱱ ᱜᱮ ᱵᱟᱝ ᱠᱟᱱᱟᱭ᱾ ᱡᱤᱥᱩ ᱢᱟᱹᱥᱤ ᱤᱥᱚᱨ ᱨᱮᱱ ᱦᱚᱯᱚᱱ ᱠᱟᱱ ᱜᱮᱭᱟ ᱟᱨ ᱤᱥᱚᱨ ᱠᱟᱱ ᱜᱮᱭᱟᱭ᱾ ᱟᱨ ᱱᱩᱠᱩ ᱠᱚ ᱢᱮᱱᱟ ᱵᱚᱞᱮ ᱯᱟᱭᱜᱟᱢᱵᱟᱨ, ᱵᱚᱞᱮ ᱦᱮᱸ, ᱱᱩᱭ ᱫᱚ ᱤᱥᱚᱨ ᱜᱮ ᱵᱟᱝ ᱠᱟᱱᱟ, ᱱᱩᱭ ᱢᱤᱫᱴᱮᱱ ᱱᱟᱵᱤ ᱠᱟᱱᱟᱭ᱾ ᱱᱟᱵᱤ ᱦᱚᱸ ᱠᱟᱱ ᱜᱮᱭᱟᱭ, ᱤᱥᱚᱨ ᱦᱚᱸ ᱠᱟᱱ ᱜᱮᱭᱟᱭ᱾ ᱟᱵᱚ ᱡᱮᱱᱮᱥᱤᱥ ᱨᱮ ᱯᱟᱹᱦᱤᱞᱟ ᱪᱮᱯᱴᱟᱨ ᱜᱮᱵᱚᱱ ᱯᱟᱲᱦᱟᱣᱮᱫ ᱠᱟᱱᱟ᱾ ᱟᱨ ᱱᱚᱰᱮ ᱱᱟᱣᱟ ᱱᱤᱭᱚᱢ ᱵᱷᱟᱹᱜᱤ ᱥᱚᱢᱵᱟᱫ ᱨᱮ ᱡᱚᱦᱚᱱᱟᱜ ᱨᱮᱦᱚᱸ ᱚᱸᱰᱮ ᱜᱮ ᱢᱮᱱᱮᱫ ᱠᱟᱱᱟ, ᱴᱷᱤᱠ ᱜᱮᱭᱟ, ᱡᱤᱥᱩ ᱢᱟᱹᱥᱤ ᱤᱥᱚᱨ ᱥᱟᱶᱛᱮ ᱛᱟᱦᱮᱸ ᱠᱟᱱᱟ, ᱠᱟᱛᱷᱟ ᱜᱮ ᱤᱥᱚᱨ ᱠᱟᱱᱟᱭ᱾ ᱛᱚ ᱢᱩᱪᱟᱹᱫ ᱨᱮ ᱪᱮᱫ ᱞᱮᱠᱟ ᱦᱩᱭᱱᱟ? ᱩᱱ ᱚᱠᱛᱮ ᱨᱮ ᱡᱟ ᱱᱚᱰᱮ ᱠᱷᱚᱡ ᱠᱚ ᱵᱷᱮᱜᱟᱨ ᱮᱱᱟ, ᱚᱠᱚᱭ ᱫᱚ ᱠᱟᱱᱟ ᱠᱚ ᱱᱩᱠᱩ ᱤᱥᱢᱟᱭᱮᱞ ᱠᱷᱚᱱ ᱠᱚ ᱦᱩᱭᱱᱟ ᱥᱮ ᱠᱚ ᱥᱟᱸᱜᱮ ᱤᱫᱤᱭᱮᱱᱟ᱾ ᱛᱚ ᱩᱱᱠᱩ ᱫᱚ ᱛᱟᱭᱱᱚᱢ ᱛᱮ ᱤᱥᱚᱨ ᱵᱟᱵᱟ ᱦᱤᱲᱤᱧ ᱠᱟᱛᱮ ᱩᱱᱠᱩ ᱫᱚ ᱦᱩᱵᱟᱞ ᱢᱩᱨᱛᱤ ᱵᱮᱱᱟᱣ ᱠᱚ ᱮᱦᱚᱵ ᱠᱮᱫᱟ ᱟᱨ ᱦᱩᱵᱟᱞ ᱯᱩᱡᱟᱹᱣᱟᱭ ᱠᱚ ᱫᱷᱩᱨᱟᱹᱣ ᱮᱱᱟ, ᱢᱩᱨᱛᱤ᱾ ᱛᱚ ᱚᱱᱟ ᱫᱚ ᱪᱮᱫ ᱞᱮᱠᱟᱛᱮ? ᱚᱠᱚᱭ ᱫᱚᱠᱚ ᱛᱟᱦᱮᱸ ᱠᱟᱱ ᱩᱱᱠᱩ ᱤᱥᱢᱟᱭᱮᱞ ᱵᱚᱝᱥᱚ ᱨᱮᱱ ᱠᱚ, ᱟᱨ ᱱᱤᱛ ᱡᱮ ᱢᱩᱥᱞᱟᱹ ᱠᱚ ᱥᱟᱸᱜᱮ ᱟᱠᱟᱱ ᱥᱮ ᱢᱩᱥᱞᱟᱹ ᱚᱱᱟ ᱫᱷᱚᱨᱚᱢ ᱠᱚ ᱢᱟᱱᱟᱣᱮᱫ ᱠᱟᱱ, ᱛᱚ ᱩᱱᱠᱩ ᱫᱚ ᱤᱥᱢᱟᱭᱮᱞ ᱵᱚᱝᱥᱚ ᱨᱮᱱ ᱠᱟᱱᱟ ᱠᱚ᱾ ᱛᱚ ᱤᱥᱢᱟᱭᱮᱞ ᱵᱚᱝᱥᱚ ᱨᱮᱱ ᱯᱟᱹᱦᱤᱞ ᱨᱮ, ᱢᱟᱱᱮ ᱥᱮᱫᱟᱭ ᱨᱮᱫᱚ, ᱛᱚ ᱱᱩᱠᱩ ᱫᱚ ᱤᱥᱚᱨ ᱵᱟᱵᱟ ᱠᱚ ᱦᱤᱲᱤᱧ ᱠᱮᱫᱮᱭᱟ᱾ ᱪᱮᱫᱟᱜ? ᱩᱱᱠᱩ ᱫᱚ ᱢᱤᱫᱴᱮᱱ ᱢᱩᱨᱛᱤ ᱠᱚ ᱵᱮᱱᱟᱣ ᱮᱱᱟ ᱟᱨ ᱚᱱᱟ ᱦᱩᱵᱟᱞ ᱢᱩᱨᱛᱤ ᱜᱮᱠᱚ ᱥᱮᱵᱟᱣᱟᱜ ᱠᱟᱱ ᱛᱟᱦᱮᱸ ᱠᱟᱱᱟ᱾ ᱛᱚ ᱟᱯᱮᱧ ᱫᱮᱠᱷᱟᱣ ᱟᱯᱮ ᱠᱟᱱᱟ, ᱦᱚᱸᱜᱼᱚᱭ ᱧᱮᱞ ᱯᱮ, ᱦᱩᱵᱟᱞ ᱢᱩᱨᱛᱤ᱾ ᱚᱱᱟ ᱢᱩᱨᱛᱤ ᱫᱚ ᱦᱩᱵᱟᱞ ᱠᱟᱱ ᱜᱮᱭᱟ, ᱴᱷᱤᱠ ᱜᱮᱭᱟ, ᱦᱩᱵᱟᱞ ᱧᱩᱛᱩᱢᱟᱱ ᱢᱩᱨᱛᱤ ᱠᱟᱱ ᱜᱮᱭᱟ᱾ ᱛᱚ ᱚᱱᱟ ᱢᱩᱨᱛᱤ ᱥᱮᱵᱟ ᱠᱚ ᱮᱦᱚᱵ ᱮᱱᱟ ᱤᱦᱩᱫᱤ ᱫᱷᱚᱨᱚᱢ ᱛᱟᱭᱱᱚᱢ, ᱛᱟᱭᱱᱚᱢ ᱢᱩᱥᱞᱟᱹ ᱫᱷᱚᱨᱚᱢ᱾ ᱟᱨ ᱡᱚᱠᱷᱚᱱ ᱟᱵᱚ 2000 ᱥᱟᱞ, ᱢᱟᱱᱮ ᱵᱚᱪᱷᱚᱨ ᱞᱟᱦᱟ ᱡᱤᱥᱩ ᱢᱟᱹᱥᱤ ᱦᱤᱡᱩᱜ ᱵᱚᱱ ᱢᱮᱛᱟᱭ ᱠᱟᱱᱟ, ᱛᱚ MECCA, ᱢᱮᱠᱟ ᱨᱮᱭᱟᱜ ᱯᱩᱡᱟᱹ ᱨᱮᱭᱟᱜ ᱠᱟᱛᱷᱟ ᱫᱚ ᱤᱥᱟᱹᱭ ᱫᱷᱚᱨᱚᱢ ᱨᱮᱭᱟᱜ ᱟᱹᱨᱤᱪᱟᱹᱞᱤ ᱠᱚᱨᱮ ᱢᱮᱱᱟᱜᱼᱟ᱾ ᱛᱚ ᱱᱚᱣᱟ ᱢᱮᱠᱟ ᱵᱟᱵᱚᱛ ᱨᱮ, ᱛᱚ ᱱᱚᱣᱟ ᱢᱮᱠᱟ ᱨᱮᱜᱮ ᱱᱩᱠᱩ ᱫᱚ ᱚᱱᱟ ᱵᱟᱵᱚᱛ ᱨᱮ ᱡᱩᱫᱤ ᱯᱟᱲᱦᱟᱣ ᱥᱮ ᱵᱟᱰᱟᱭ ᱥᱟᱱᱟ ᱯᱮᱭᱟ, ᱛᱚᱵᱮ ᱠᱷᱟᱱ ᱱᱚᱣᱟ ᱫᱚ ᱤᱥᱟᱹᱭ ᱦᱚᱲᱟᱜ ᱵᱟᱵᱚᱛ ᱨᱮᱭᱟᱜ ᱟᱹᱨᱤᱪᱟᱹᱞᱤ ᱨᱮᱜᱮ ᱢᱮᱱᱟᱜᱼᱟ ᱡᱮ ᱱᱩᱭ ᱦᱩᱵᱟᱞ ᱫᱚᱭ ᱚᱠᱚᱭ ᱠᱟᱱᱟ᱾ ᱟᱫᱚ ᱴᱷᱤᱠ ᱚᱱᱮ ᱚᱸᱰᱮ ᱞᱮᱠᱟ ᱛᱮᱜᱮ ᱛᱤᱧ ᱵᱟᱰᱟᱭᱚᱜ ᱠᱟᱱᱟ, ᱢᱩᱨᱛᱤ ᱫᱚᱠᱚ ᱩᱱᱠᱩ ᱠᱟᱱᱟ, ᱚᱠᱚᱭ ᱫᱚ ᱱᱤᱛ ᱟᱯᱮ ᱯᱮ ᱢᱮᱱ ᱦᱚᱪᱚᱭᱮᱫ ᱠᱟᱱ, ᱠᱮᱴᱟ ᱡᱚᱱ ᱦᱚᱲ ᱠᱚ ᱢᱮᱱᱮᱫ ᱠᱟᱱᱟ ᱵᱚᱞᱮ ᱠᱟᱛᱷᱚᱞᱤᱠ ᱢᱩᱨᱛᱤ ᱥᱮᱵᱟ ᱠᱟᱱᱟ᱾ ᱵᱟᱝ, ᱠᱟᱛᱷᱚᱞᱤᱠ ᱢᱩᱨᱛᱤ ᱵᱟᱠᱚ ᱥᱮᱵᱟ ᱠᱚᱣᱟ᱾ ᱢᱩᱨᱛᱤ ᱡᱮᱠᱚ ᱥᱮᱵᱟ ᱠᱚ ᱠᱟᱱ ᱛᱟᱦᱮᱸ ᱠᱟᱱᱟ, ᱟᱨ ᱚᱱᱟ ᱫᱚ ᱤᱥᱚᱨ ᱵᱟᱵᱟᱭ ᱢᱟᱱᱟᱣ ᱟᱠᱟᱫ ᱛᱟᱦᱮᱸ ᱠᱟᱱᱟ᱾ ᱟᱨ ᱚᱱᱟ ᱫᱚ ᱱᱚᱝᱠᱟ ᱢᱮᱱ ᱠᱟᱛᱮ ᱢᱟᱱᱟᱣ ᱟᱠᱟᱫ ᱛᱟᱦᱮᱸ ᱠᱟᱱᱟ, ᱩᱰᱩᱠ ᱪᱟᱞᱟᱜ ᱯᱩᱛᱷᱤ ᱨᱮ 20 ᱦᱟᱹᱴᱤᱧ 3 ᱠᱷᱚᱱ 5 ᱟᱭᱟᱛ ᱨᱮ ᱯᱟᱲᱦᱟᱣ ᱯᱮ, ᱚᱱᱟ ᱵᱟᱵᱚᱛ ᱨᱮ ᱢᱟᱱᱟᱣ ᱟᱠᱟᱫ ᱛᱟᱦᱮᱸ ᱠᱟᱱᱟ, ᱚᱠᱟ ᱫᱚ ᱦᱩᱵᱟᱞ ᱢᱩᱨᱛᱤ ᱵᱟᱵᱚᱛ, ᱠᱟᱴ ᱢᱩᱨᱛᱤ ᱵᱟᱵᱚᱛ, ᱢᱮᱲᱦᱮᱫ ᱢᱩᱨᱛᱤ ᱵᱟᱵᱚᱛ, ᱯᱤᱛᱟᱹᱞ ᱢᱩᱨᱛᱤ ᱵᱟᱵᱚᱛ ᱨᱮ ᱚᱱᱟ ᱠᱚᱭ ᱢᱟᱱᱟᱣ ᱟᱠᱟᱫ ᱛᱟᱦᱮᱸ ᱠᱟᱱᱟ᱾ ᱢᱮᱱᱠᱷᱟᱱ ᱱᱚᱰᱮ ᱟᱹᱰᱤ ᱜᱟᱱ ᱦᱚᱲ ᱠᱟᱛᱷᱟ ᱠᱚ ᱥᱟᱵᱮᱫ ᱠᱟᱱᱟ ᱟᱨ ᱠᱚ ᱢᱮᱱᱮᱫ ᱠᱟᱱᱟ ᱵᱚᱞᱮ ᱱᱩᱠᱩ ᱠᱟᱛᱷᱚᱞᱤᱠ ᱨᱮᱱ ᱜᱮ ᱢᱩᱨᱛᱤ ᱥᱮᱵᱟ ᱦᱚᱲ ᱫᱚ᱾ ᱢᱮᱱᱠᱷᱟᱱ ᱠᱟᱛᱷᱚᱞᱤᱠ ᱨᱮᱱ ᱢᱩᱨᱛᱤ ᱥᱮᱵᱟ ᱦᱚᱲ ᱫᱚᱠᱚ ᱵᱟᱝ ᱠᱟᱱᱟ᱾ ᱛᱚ ᱱᱚᱣᱟ ᱢᱩᱨᱛᱤ ᱥᱮᱵᱟ ᱵᱟᱵᱚᱛ ᱨᱮ ᱚᱠᱟ ᱫᱚ ᱩᱰᱩᱠ ᱪᱟᱞᱟᱜ ᱯᱩᱛᱷᱤ 20 ᱦᱟᱹᱴᱤᱧ 3 ᱠᱷᱚᱱ 5 ᱟᱭᱟᱛ ᱨᱮ, ᱛᱚ ᱱᱚᱣᱟ ᱫᱚ ᱱᱩᱭ ᱦᱩᱵᱟᱞ ᱞᱟᱹᱜᱤᱫ ᱜᱮ ᱚᱞ ᱟᱠᱟᱱ ᱛᱟᱦᱮᱸ ᱠᱟᱱᱟ᱾ ᱟᱨ ᱚᱠᱚᱭ ᱱᱩᱠᱩ ᱢᱩᱥᱞᱟᱹ ᱢᱩᱨᱛᱤ ᱠᱚ ᱥᱮᱵᱟᱣᱟᱜ ᱠᱟᱱ ᱛᱟᱦᱮᱸ ᱥᱮᱠᱚ ᱥᱮᱵᱟᱣᱟᱜ ᱠᱟᱱ ᱛᱟᱦᱮᱸ ᱠᱟᱱ, ᱩᱱ ᱚᱠᱛᱮ ᱱᱩᱭ ᱦᱩᱵᱟᱞᱟᱜ ᱢᱩᱨᱛᱤ ᱵᱮᱱᱟᱣ ᱠᱟᱛᱮ ᱟᱨ ᱩᱱᱤ ᱠᱚ ᱰᱚᱵᱚᱜ ᱠᱟᱛᱮ ᱠᱚ ᱯᱩᱡᱟᱹᱣᱟᱭ ᱠᱟᱱ ᱛᱟᱦᱮᱸ ᱠᱟᱱ, ᱛᱚ ᱩᱱ ᱥᱚᱢᱚᱭ ᱨᱮᱜᱮ ᱱᱚᱣᱟ ᱢᱩᱨᱛᱤ ᱵᱟᱵᱚᱛ ᱨᱮᱭᱟᱜ ᱜᱮ ᱩᱰᱩᱠ ᱪᱟᱞᱟᱜ ᱯᱩᱛᱷᱤ 20 ᱦᱟᱹᱴᱤᱧ 3 ᱠᱷᱚᱱ 5 ᱟᱭᱟᱛ ᱨᱮᱫᱚ ᱱᱚᱣᱟ ᱵᱟᱵᱚᱛ ᱨᱮ ᱚᱞ ᱟᱠᱟᱱᱟ᱾ ᱫᱚᱥᱟᱨ ᱱᱤᱭᱚᱢ ᱯᱩᱛᱷᱤ 4 ᱦᱟᱹᱴᱤᱧ 15 ᱠᱷᱚᱱ 19 ᱟᱭᱟᱛ ᱨᱮ, ᱴᱷᱤᱠ ᱜᱮᱭᱟ? ᱛᱚ ᱱᱚᱣᱟ ᱯᱟᱲᱦᱟᱜ ᱛᱟᱵᱚᱱ ᱯᱮ, ᱵᱩᱡᱷᱟᱹᱣ ᱯᱮ, ᱱᱚᱣᱟ ᱦᱚᱸ ᱠᱟᱱ ᱜᱮᱭᱟ᱾ ᱵᱟᱨ ᱦᱚᱲ ᱠᱤᱱ ᱤᱭᱟᱹ ᱜᱤᱰᱤ ᱦᱚᱪᱚᱭᱮᱱ, ᱜᱮᱫ ᱵᱷᱮᱜᱟᱨ ᱦᱚᱪᱚᱭᱮᱱ, ᱵᱚᱞᱮ ᱪᱟᱞᱟᱜ ᱵᱮᱱ ᱢᱮᱱᱛᱮ ᱱᱚᱰᱮ ᱵᱟᱵᱮᱱ ᱛᱟᱦᱮᱸ ᱫᱟᱲᱮᱭᱟᱜᱼᱟ᱾ ᱚᱠᱚᱭ ᱫᱚ ᱟᱵᱨᱟᱦᱟᱢᱮ ᱵᱷᱮᱜᱟᱨ ᱞᱮᱫ ᱠᱤᱱ᱾ ᱢᱩᱪᱟᱹᱫ ᱨᱮᱫᱚ ᱱᱩᱭ ᱤᱥᱢᱟᱭᱮᱞ ᱠᱷᱚᱡ ᱜᱮ, ᱤᱥᱢᱟᱭᱮᱞ ᱫᱚ ᱢᱤᱫᱴᱮᱡ ᱵᱚᱸᱜᱟ ᱠᱚ ᱛᱤᱸᱜᱩ ᱠᱮᱫᱮᱭᱟ ᱟᱨ ᱩᱱᱠᱩ ᱫᱮᱵ ᱢᱩᱨᱛᱤ ᱠᱚ ᱵᱮᱱᱟᱣ ᱠᱮᱫᱮᱭᱟ, ᱩᱱᱤ ᱫᱚ ᱦᱩᱵᱟᱞ ᱠᱚ ᱵᱮᱱᱟᱣ ᱠᱮᱫᱮᱭᱟ᱾ ᱛᱚ ᱦᱩᱵᱟᱞ ᱫᱮᱵᱟ ᱥᱮᱵᱟ ᱠᱚ ᱮᱦᱚᱵ ᱮᱱᱟ ᱢᱩᱨᱛᱤ ᱵᱮᱱᱟᱣ ᱠᱟᱛᱮ, ᱟᱨ ᱤᱥᱚᱨ ᱵᱟᱵᱟ ᱫᱚᱠᱚ ᱦᱤᱲᱤᱧ ᱠᱮᱫᱮᱭᱟ᱾ ᱚᱱᱟ ᱵᱟᱵᱚᱫ ᱨᱮᱜᱮ ᱵᱟᱭᱵᱮᱞ ᱫᱚ ᱚᱞ ᱠᱟᱱᱟ, ᱡᱟᱦᱟᱱᱟᱜ ᱜᱮ ᱫᱷᱟᱹᱨᱛᱤ ᱨᱮᱭᱟᱜ ᱢᱮᱱᱟᱜ, ᱮᱠᱫᱚᱢ ᱪᱮᱫ ᱦᱚᱸ ᱟᱞᱚᱢ ᱵᱮᱱᱟᱣ ᱡᱚᱝᱟᱱᱟ, ᱟᱞᱚᱢ ᱰᱚᱵᱚᱜᱼᱟ, ᱟᱞᱚᱢ ᱥᱮᱵᱟᱣᱟ, ᱱᱚᱜᱼᱚ ᱱᱚᱣᱟ ᱫᱚ ᱱᱚᱣᱟ ᱵᱟᱵᱚᱫ ᱨᱮᱜᱮ ᱚᱞ ᱠᱟᱱᱟ᱾ ᱴᱷᱤᱠ ᱜᱮᱭᱟ᱾ ᱟᱨᱦᱚᱸ ᱱᱚᱰᱮ ᱚᱞ ᱠᱟᱱᱟ ᱥᱮᱨᱮᱧ ᱯᱩᱛᱷᱤ 115 ᱦᱟᱹᱴᱤᱧ 4 ᱠᱷᱚᱱ 8 ᱟᱭᱟᱛ ᱨᱮ ᱯᱟᱲᱦᱟᱣ ᱛᱟᱵᱚᱱ ᱯᱮ᱾ ᱛᱚ ᱱᱩᱭ ᱦᱩᱵᱟᱞ ᱵᱟᱵᱚᱫ ᱨᱮ, ᱱᱚᱣᱟ ᱢᱩᱨᱛᱤ ᱵᱟᱵᱚᱫ ᱨᱮ, ᱱᱩᱠᱩ ᱦᱚᱲᱟᱜ ᱵᱟᱵᱚᱫ ᱨᱮᱜᱮ ᱚᱞ ᱠᱟᱱᱟ᱾ ᱢᱩᱨᱛᱤ ᱯᱩᱡᱟᱹ ᱦᱚᱲ ᱫᱚᱞᱮ ᱵᱟᱝ ᱠᱟᱱᱟ᱾ ᱡᱩᱫᱤ ᱠᱚ ᱵᱟᱝ ᱠᱟᱱᱟ, ᱛᱚᱵᱮ ᱠᱷᱟᱱ ᱱᱚᱰᱮ ᱦᱩᱵᱟᱞ ᱫᱚᱭ ᱚᱠᱚᱭ ᱠᱟᱱᱟ? ᱱᱩᱭ ᱜᱮᱪᱚ ᱯᱨᱚᱛᱷᱚᱢ ᱨᱮᱠᱚ ᱥᱮᱵᱟᱣᱟᱭ ᱠᱟᱱ ᱛᱟᱦᱮᱸ ᱠᱟᱱ, ᱱᱩᱭ ᱜᱮᱪᱚ ᱵᱚᱸᱜᱟ ᱢᱮᱱᱛᱮ ᱠᱚ ᱛᱤᱸᱜᱩ ᱠᱮᱫᱮᱭᱟ᱾ ᱦᱮᱸ, ᱤᱥᱚᱨ ᱵᱟᱵᱟ ᱠᱚ ᱦᱤᱲᱤᱧ ᱠᱮᱫᱮᱭᱟ᱾ ᱪᱮᱫᱟᱜ ᱡᱮ ᱦᱟᱱᱮ ᱦᱟᱸᱰᱮ ᱠᱤᱱ ᱜᱮᱫ ᱵᱷᱮᱜᱟᱨ ᱦᱚᱪᱚ ᱟᱠᱟᱱ ᱟᱵᱨᱟᱦᱟᱢ ᱴᱷᱮᱱ ᱠᱷᱚᱱ᱾ ᱛᱚ ᱚᱱᱟ ᱠᱷᱟᱹᱛᱤᱨ ᱛᱮᱜᱮ ᱛᱮᱦᱮᱧ ᱱᱩᱠᱩ ᱠᱚ ᱪᱤᱠᱟᱹᱭ ᱠᱟᱱᱟ᱾ ᱟᱨ ᱱᱚᱣᱟ ᱫᱚ ᱦᱚᱸᱜᱼᱚ ᱱᱟ ᱠᱟᱱᱟ᱾ ᱮᱱᱠᱷᱟᱱ ᱟᱵᱚᱨᱮᱱ ᱟᱠᱚ ᱡᱮᱠᱚ ᱢᱮᱱ ᱦᱚᱪᱚᱭᱮᱫ ᱠᱟᱱ ᱟᱞᱞᱟ ᱥᱮ ᱟᱵᱚᱣᱟᱜ ᱠᱚ ᱠᱚᱱᱵᱷᱟᱨᱴ ᱮᱫ ᱠᱟᱱ ᱡᱮ ᱤᱥᱚᱨ, ᱢᱮᱱᱠᱷᱟᱱ ᱟᱵᱚ ᱫᱚ ᱵᱟᱭᱵᱮᱞ ᱨᱮᱫᱚ ᱟᱞᱞᱟ ᱫᱚ ᱵᱟᱵᱚᱱ ᱵᱟᱲᱟᱭᱟ, ᱢᱮᱱᱠᱷᱟᱱ ᱟᱵᱚ ᱫᱚᱵᱚᱱ ᱵᱟᱲᱟᱭᱟ ᱥᱨᱤᱥᱴᱤᱠᱚᱨᱛᱟ ᱚᱠᱚᱭ ᱫᱚ ᱤᱥᱚᱨ, ᱡᱤᱥᱩ ᱢᱟᱹᱥᱤ, ᱥᱚᱱᱚᱛ ᱟᱛᱢᱟ, ᱱᱩᱠᱩ ᱯᱮᱱᱮᱢ ᱤᱥᱚᱨ᱾ ᱴᱷᱤᱠ ᱜᱮᱭᱟ, ᱤᱱᱟᱹ ᱠᱷᱚᱱ ᱮᱴᱟᱜ ᱫᱚ ᱵᱟᱵᱚᱱ ᱵᱟᱲᱟᱭᱟ᱾ ᱢᱮᱱᱠᱷᱟᱱ ᱱᱩᱭ ᱟᱞᱞᱟᱭ ᱜᱟᱞᱢᱟᱨᱟᱜ ᱠᱟᱱᱟ, ᱟᱨ ᱱᱚᱛᱮ ᱡᱤᱥᱩ ᱢᱟᱹᱥᱤ ᱫᱚ ᱟᱨᱦᱚᱸ ᱩᱱᱤ ᱨᱮᱱ ᱜᱤᱫᱽᱨᱟᱹ ᱫᱚᱭ ᱵᱟᱝ ᱠᱟᱱᱟ ᱢᱮᱱᱛᱮ ᱞᱟᱹᱭ ᱦᱚᱪᱚᱭᱮ ᱠᱟᱱᱟ᱾ ᱮᱱᱛᱮ ᱱᱩᱭ ᱫᱚᱭ ᱱᱟᱵᱤ ᱠᱟᱱᱟᱭ᱾ ᱡᱩᱫᱤ ᱦᱚᱸ ᱱᱟᱵᱤ ᱠᱟᱱᱟᱭ, ᱡᱩᱫᱤ ᱡᱟᱦᱟᱸ ᱞᱮᱠᱟᱱᱤᱡ ᱠᱟᱱᱟᱭ, ᱛᱚᱵᱮ ᱠᱷᱟᱱ ᱱᱩᱭ ᱫᱚ ᱩᱱ ᱚᱠᱛᱮ ᱨᱮ ᱚᱱᱟ ᱤᱭᱟᱹ ᱛᱮᱜᱮ ᱤᱥᱚᱨ ᱵᱟᱵᱟ ᱫᱚᱭ ᱞᱮᱵᱮᱫ ᱯᱷᱮᱰ ᱟᱠᱟᱫᱮᱭᱟ, ᱢᱟᱱᱮ ᱞᱩᱥᱤᱯᱷᱟᱨ᱾ ᱢᱟᱱᱮ ᱵᱩᱡᱷᱟᱹᱣ ᱠᱟᱜ ᱢᱮ, ᱞᱩᱥᱤᱯᱷᱟᱨ ᱫᱚ ᱚᱠᱚᱭ ᱠᱟᱱᱟ? ᱛᱚ ᱚᱱᱟ ᱤᱭᱟᱹ ᱛᱮᱜᱮ ᱤᱥᱚᱨ ᱵᱟᱵᱟ ᱫᱚᱭ ᱞᱮᱵᱮᱫ ᱯᱷᱮᱰ ᱟᱠᱟᱫᱮᱭᱟ᱾ ᱚᱱᱟ ᱵᱚᱱ ᱯᱟᱲᱦᱟᱣ ᱠᱮᱫᱟ, ᱮ ᱟᱸᱜᱟ ᱢᱟᱨᱥᱟᱞ ᱨᱮᱱ ᱦᱚᱯᱚᱱ, ᱵᱷᱩᱨᱠᱟᱹ ᱤᱯᱤᱞ, ᱪᱤᱠᱟᱛᱮ ᱟᱢ ᱫᱚᱢ ᱧᱩᱨ ᱮᱱᱟ? ᱪᱤᱠᱟᱛᱮ ᱯᱟᱛᱟᱞᱯᱩᱨᱤ ᱨᱮᱫᱚ ᱢᱮᱱᱟᱢᱟ? ᱦᱮᱸ? ᱟᱨ ᱱᱩᱭ ᱜᱮ ᱡᱮ ᱱᱤᱛᱚᱜ ᱫᱷᱟᱹᱨᱛᱤ ᱛᱮ ᱞᱮᱵᱮᱫ ᱯᱷᱮᱰ ᱦᱚᱪᱚ ᱠᱟᱱᱟ, ᱟᱨ ᱱᱤᱛᱚᱜ ᱫᱚ ᱫᱷᱟᱹᱨᱛᱤ ᱨᱮᱱ ᱦᱚᱲ ᱢᱟᱱᱣᱟ ᱵᱩᱞᱟᱹᱣ ᱠᱚ ᱞᱟᱹᱜᱤᱫ ᱛᱮᱠᱚ ᱜᱚᱴᱟᱭᱮᱫ ᱠᱟᱱᱟ, ᱵᱟᱝ ᱫᱚ ᱵᱚᱞᱮ ᱟᱞᱮᱭᱟᱜ ᱫᱷᱚᱨᱚᱢ ᱜᱮ ᱡᱚᱛᱚ ᱠᱷᱚᱱ ᱥᱚᱨᱚᱥᱟ, ᱠᱳᱨᱟᱱ ᱨᱮ ᱱᱚᱣᱟ ᱚᱞ ᱠᱟᱱᱟ, ᱦᱟᱱᱟ ᱚᱞ ᱠᱟᱱᱟ, ᱦᱮᱸ, ᱟᱨ ᱤᱥᱟᱹᱭ ᱫᱷᱚᱨᱚᱢ ᱫᱚ ᱦᱟᱱᱠᱟᱱ ᱜᱮᱭᱟ, ᱱᱚᱝᱠᱟᱱ ᱜᱮᱭᱟ, ᱩᱱᱠᱩ ᱨᱮᱱ ᱡᱤᱥᱩ ᱢᱟᱹᱥᱤ ᱫᱚ ᱠᱨᱩᱥ ᱨᱮ ᱵᱟᱭ ᱜᱚᱡ ᱦᱚᱪᱚ ᱠᱟᱱᱟ, ᱵᱟᱭ ᱠᱷᱤᱞ ᱡᱮᱞᱟ ᱦᱚᱪᱚ ᱠᱟᱱᱟ, ᱱᱚᱣᱟ ᱦᱚᱸ ᱠᱳᱨᱟᱱ ᱨᱮᱜᱮ ᱠᱚ ᱞᱟᱹᱭᱟ ᱵᱚᱞᱮ, ᱟᱠᱚᱣᱟᱜ ᱠᱳᱨᱟᱱ ᱨᱮ ᱵᱚᱞᱮ ᱚᱞ ᱠᱟᱱᱟ, ᱜᱚᱜᱚ ᱢᱟᱨᱤᱭᱟᱢ ᱦᱚᱸ ᱵᱚᱞᱮ ᱟᱡ ᱡᱟᱶᱟᱭ ᱵᱟᱹᱱᱩᱭ ᱛᱟᱭᱟ, ᱚᱱᱟ ᱫᱚ ᱵᱚᱞᱮ ᱟᱠᱚ ᱦᱚᱸ ᱚᱱᱟ ᱞᱟᱹᱭ ᱦᱤᱥᱟᱹᱵ ᱞᱮᱠᱟ ᱛᱮᱫᱚ ᱴᱷᱤᱠ ᱜᱮᱭᱟ, ᱢᱮᱱᱠᱷᱟᱱ ᱱᱚᱰᱮ ᱟᱞᱞᱟ ᱠᱚ ᱢᱮᱛᱟᱭ ᱠᱟᱱᱟ ᱵᱚᱞᱮ ᱩᱱᱤ ᱜᱮ ᱵᱚᱞᱮ ᱚᱝ ᱟᱫᱮᱭᱟ ᱚᱱᱟ ᱠᱚᱲᱟᱢ ᱨᱮ ᱵᱚᱞᱮ, ᱚᱱᱮ ᱚᱱᱠᱟ ᱠᱚ ᱞᱟᱹᱭ ᱦᱚᱪᱚᱭᱮ ᱠᱟᱱᱟ᱾ ᱦᱮᱸ, ᱢᱮᱱᱠᱷᱟᱱ ᱩᱞᱴᱟᱹ ᱯᱟᱞᱴᱟ, ᱢᱮᱱᱠᱷᱟᱱ ᱠᱚᱯᱤᱭᱟᱹᱣ ᱠᱟᱱᱟ ᱡᱤᱦᱩᱫᱤ ᱫᱷᱚᱨᱚᱢ ᱠᱷᱚᱱ, ᱟᱨ ᱱᱤᱛᱚᱜ ᱧᱮᱞ ᱢᱮ ᱟᱨᱦᱚᱸ ᱡᱤᱦᱩᱫᱤ ᱫᱷᱚᱨᱚᱢ ᱜᱮ ᱩᱞᱴᱟᱹ ᱛᱮᱠᱚ ᱯᱨᱚᱪᱟᱨᱮᱫ ᱠᱟᱱᱟ᱾ ᱦᱮᱸ, ᱟᱠᱚᱣᱟᱜ ᱜᱮ ᱵᱚᱞᱮ ᱥᱚᱨᱚᱥ ᱱᱟ᱾ ᱯᱟᱹᱦᱤᱞ ᱨᱮᱫᱚ ᱛᱟᱦᱮᱸ ᱠᱟᱱᱟ ᱡᱤᱦᱩᱫᱤ ᱫᱷᱚᱨᱚᱢ, ᱡᱤᱦᱩᱫᱤ ᱫᱷᱚᱨᱚᱢ ᱠᱷᱚᱱ ᱤᱥᱟᱹᱭ ᱫᱷᱚᱨᱚᱢ, ᱤᱥᱢᱟᱹᱭᱤᱞ ᱵᱚᱝᱥᱚ ᱠᱷᱚᱱ ᱫᱚ ᱤᱥᱞᱟᱢ ᱫᱷᱚᱨᱚᱢ ᱢᱟᱱᱟᱣ ᱦᱚᱲ, ᱚᱠᱚᱭ ᱫᱚ ᱢᱩᱥᱞᱟᱹ ᱠᱚ ᱢᱮᱛᱟᱣ ᱠᱚ ᱠᱟᱱ, ᱤᱥᱟᱠ ᱵᱚᱝᱥᱚ ᱠᱷᱚᱱ ᱫᱚ ᱚᱠᱚᱭ ᱫᱚ ᱱᱤᱛᱚᱜ ᱤᱥᱟᱹᱭ ᱦᱚᱲ ᱠᱚ ᱢᱮᱛᱟᱣ ᱠᱚ ᱠᱟᱱ, ᱟᱨ ᱱᱩᱭ ᱢᱩᱞᱵᱤ ᱵᱟᱝ ᱟᱵᱚ ᱦᱚᱲ ᱠᱷᱚᱱ ᱪᱟᱱᱥ ᱮ ᱧᱟᱢ ᱠᱟᱫᱟ, ᱟᱨ ᱱᱚᱝᱠᱟᱱ ᱦᱚᱲ ᱫᱚᱠᱚ ᱧᱟᱢ ᱜᱮᱭᱟ᱾ ᱛᱚ ᱟᱹᱰᱤᱜᱟᱱ ᱦᱚᱲ ᱵᱩᱞᱟᱹᱣ ᱠᱚ ᱞᱟᱹᱜᱤᱫ ᱛᱮᱠᱚ ᱜᱚᱴᱟᱣ ᱠᱟᱫᱟ, ᱟᱠᱚ ᱟᱨ ᱠᱚ ᱠᱚᱢᱯᱟᱭᱟᱨᱟ ᱟᱨ ᱠᱚ ᱨᱚᱲ ᱦᱚᱪᱚᱭᱟ, ᱦᱮᱸ, ᱱᱚᱣᱟ ᱜᱮ ᱥᱟᱹᱨᱤᱭᱟ ᱢᱮᱱᱛᱮ᱾ ᱢᱮᱱᱠᱷᱟᱱ ᱚᱱᱟ ᱠᱚᱫᱚ ᱥᱟᱹᱨᱤᱭᱟ ᱵᱟᱝ ᱦᱩᱭ ᱫᱟᱲᱮᱭᱟᱜᱼᱟ, ᱪᱮᱫᱟᱜ ᱡᱮ ᱵᱟᱭᱵᱮᱞ ᱨᱮ ᱡᱩᱫᱤ ᱟᱵᱚ ᱵᱚᱱ ᱞᱟᱹᱭ ᱩᱰᱩᱠ ᱞᱮᱠᱷᱟᱡ ᱱᱩᱠᱩ ᱠᱚᱣᱟᱜ ᱵᱟᱵᱚᱫ ᱨᱮ ᱟᱹᱰᱤᱜᱟᱱ ᱦᱚᱲ ᱠᱚ ᱨᱟᱸᱜᱟᱜᱼᱟ, ᱴᱷᱤᱠ ᱜᱮᱭᱟ? ᱛᱮᱦᱮᱧ ᱵᱟᱭᱵᱮᱞ ᱨᱮ ᱚᱠᱟ ᱴᱷᱮᱡ ᱚᱞ ᱠᱟᱱᱟ, ᱚᱠᱟ ᱴᱷᱮᱡ ᱫᱚ ᱵᱟᱝ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱧ ᱥᱮᱫ ᱠᱷᱚᱱ ᱢᱩᱪᱟᱹᱫ ᱨᱮ ᱡᱤᱥᱩ ᱢᱟ᱾